ᱤᱥᱚᱨ ᱠᱷᱚᱱ ᱥᱟᱺᱜᱤᱧ ᱴᱷᱮᱱ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱫᱟᱭᱟ ᱫᱤᱱ ᱯᱟᱨᱚᱢ ᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ, ᱯᱨᱚᱵᱷᱩᱧ ᱨᱩᱣᱟᱹᱲᱟ, ᱯᱨᱚᱵᱷᱩᱧ ᱨᱩᱣᱟᱹᱲᱟ᱾ ᱟᱯᱮ ᱡᱚᱛᱚ ᱠᱚ ᱡᱤᱥᱩ ᱢᱟᱨᱟᱝ, ᱤᱧ ᱫᱚ ᱡᱚᱱ ᱢᱩᱨᱢᱩ, ᱫᱩᱢᱠᱟ ᱠᱷᱚᱡ᱾ ᱡᱚᱛᱚ ᱠᱷᱚᱡ ᱞᱟᱦᱟᱨᱮ ᱛᱤᱦᱤᱧ ᱚᱠᱟᱴᱟᱜ ᱦᱳᱯ ᱯᱷᱚᱨ ᱥᱟᱱᱛᱟᱞ ᱪᱮᱱᱮᱞ ᱨᱮ ᱯᱮ ᱡᱟᱨᱣᱟ ᱟᱠᱟᱱ, ᱛᱤᱱᱟᱹᱜ ᱦᱚᱲ ᱯᱮ ᱟᱸᱡᱚᱢᱮᱫ ᱠᱟᱱ, ᱱᱚᱣᱟ ᱵᱷᱟᱨᱚᱛ ᱫᱤᱥᱚᱢ ᱠᱷᱚᱡ ᱥᱮ ᱱᱮᱯᱟᱞ ᱠᱷᱚᱡ ᱥᱮ ᱵᱟᱝᱞᱟᱫᱮᱥ ᱠᱷᱚᱡ, ᱟᱯᱮ ᱡᱚᱛᱚ ᱠᱚ ᱤᱧ ᱥᱣᱟᱜᱚᱛᱮᱫ ᱯᱮᱭᱟ ᱛᱮᱦᱮᱧᱟᱜ ᱚᱱᱞᱟᱭᱤᱱ ᱥᱟᱱᱛᱟᱞᱤ ᱵᱟᱭᱵᱮᱞ ᱥᱴᱟᱰᱤ ᱨᱮ᱾ ᱟᱨ ᱡᱚᱛᱚ ᱠᱷᱚᱡ ᱞᱟᱦᱟᱨᱮ ᱫᱮᱞᱟ ᱵᱚᱱ ᱠᱚᱭ ᱡᱚᱝᱟ ᱟᱨ ᱪᱮᱫ ᱞᱮᱠᱟᱛᱮ ᱤᱥᱚᱨ ᱛᱮᱦᱮᱧ ᱦᱟᱹᱵᱤᱡ ᱱᱟᱭ ᱱᱟᱯᱟᱭ ᱛᱮ ᱫᱚᱦᱚ ᱟᱠᱟᱫ ᱵᱚᱱ, ᱚᱱᱟ ᱞᱟᱹᱜᱤᱫ ᱛᱮᱵᱚᱱ ᱥᱟᱨᱦᱟᱣᱮᱭᱟ᱾ ᱟᱨ ᱛᱮᱦᱮᱧᱟᱜ ᱚᱠᱟᱴᱟᱜ ᱠᱟᱛᱷᱟ ᱟᱸᱡᱚᱢ ᱞᱟᱹᱜᱤᱫ ᱛᱮᱵᱚᱱ ᱡᱟᱨᱣᱟ ᱟᱠᱟᱱ, ᱫᱮᱞᱟ ᱵᱚᱱ ᱠᱚᱭᱟ ᱡᱮᱢᱚᱱ ᱤᱥᱚᱨᱟᱜ ᱫᱟᱭᱟ ᱟᱨ ᱫᱩᱞᱟᱹᱲ ᱛᱮ ᱡᱮᱢᱚᱱ ᱵᱚᱱ ᱯᱮᱨᱮᱡ ᱫᱟᱲᱮᱭᱟᱜ ᱟᱨ ᱚᱠᱟᱴᱟᱜ ᱛᱮᱦᱮᱧ ᱞᱟᱹᱜᱤᱫ ᱤᱥᱚᱨ ᱟᱵᱚ ᱞᱟᱹᱜᱤᱫ ᱵᱷᱟᱜᱽ ᱮ ᱫᱚᱦᱚ ᱟᱠᱟᱫ ᱡᱤᱣᱮᱫ ᱠᱟᱛᱷᱟ, ᱚᱱᱟ ᱵᱚᱱ ᱧᱟᱢ ᱫᱟᱲᱮᱭᱟᱜᱼᱟ᱾ ᱫᱮᱞᱟ ᱵᱚᱱ ᱠᱚᱭ ᱡᱚᱝᱟ᱾ ᱥᱤᱥᱤᱨᱡᱟᱹᱣᱤᱡ ᱤᱥᱚᱨ ᱵᱟᱵᱟ, ᱟᱢ ᱪᱚᱴ ᱨᱮ ᱢᱮᱱᱟᱢᱟ ᱟᱨ ᱡᱚᱛᱚ ᱠᱷᱚᱡ ᱢᱟᱨᱟᱝ ᱜᱮᱭᱟᱢ, ᱟᱨ ᱟᱢᱟᱜ ᱧᱩᱛᱩᱢ ᱫᱚ ᱱᱚᱣᱟ ᱫᱷᱟᱹᱨᱛᱤ ᱨᱮᱱ ᱛᱤᱱᱟᱹᱜ ᱞᱟᱹᱴᱩ ᱦᱚᱲ ᱢᱮᱱᱟᱜ ᱠᱚᱣᱟ, ᱩᱱᱠᱩᱣᱟᱜ ᱧᱩᱛᱩᱢ ᱠᱷᱚᱡ ᱦᱚᱸ ᱟᱹᱰᱤ ᱢᱟᱨᱟᱝ ᱜᱮᱛᱟᱢᱟ᱾ ᱟᱢ ᱞᱮᱠ ᱫᱚ ᱚᱠᱚᱭ ᱦᱚᱸ ᱵᱟᱹᱱᱩᱜ ᱠᱚᱣᱟ᱾ ᱟᱨ ᱟᱢᱟᱜ ᱧᱩᱛᱩᱢ ᱫᱚ ᱟᱹᱰᱤ ᱥᱚᱨᱚᱥ ᱜᱮᱭᱟ᱾ ᱟᱢᱟᱜ ᱧᱩᱛᱩᱢ ᱨᱮ ᱵᱟᱧᱪᱟᱣ ᱦᱮᱱᱟᱜᱼᱟ, ᱟᱢᱟᱜ ᱧᱩᱛᱩᱢ ᱨᱮ ᱫᱟᱲᱮ ᱦᱮᱱᱟᱜᱼᱟ᱾ ᱮᱱᱛᱮ ᱟᱢ ᱫᱚ ᱟᱢ ᱛᱮᱫ ᱜᱮ ᱯᱨᱚᱵᱷᱩ ᱡᱚᱛᱚᱣᱟᱜ ᱮᱢ ᱪᱟᱞᱟᱣ ᱮᱫᱟ, ᱱᱚᱣᱟ ᱫᱷᱟᱹᱨᱛᱤ ᱟᱢᱮᱢ ᱟᱢᱟᱜ ᱛᱤᱨᱮᱢ ᱫᱚᱦᱚ ᱟᱠᱟᱫᱟ᱾ ᱟᱨ ᱟᱞᱮ ᱢᱤᱢᱤᱫ ᱦᱚᱲ ᱠᱚ, ᱚᱠᱚᱭ ᱫᱚ ᱟᱞᱮ ᱢᱮᱱᱟᱜ ᱞᱮ ᱱᱚᱣᱟ ᱫᱷᱟᱹᱨᱛᱤ ᱨᱮᱱ ᱢᱟᱱᱣᱟ, ᱟᱞᱮ ᱢᱤᱢᱤᱫ ᱠᱚᱣᱟᱜ ᱡᱤᱣᱤ ᱦᱚᱸ ᱟᱢᱟᱜ ᱛᱤ ᱨᱮᱜᱮ ᱦᱮᱱᱟᱜᱼᱟ᱾ ᱯᱨᱚᱵᱷᱩ, ᱛᱮᱦᱮᱧᱟᱜ ᱚᱠᱟᱴᱟᱜ ᱢᱚᱡᱽ ᱚᱠᱛᱮ ᱞᱮ ᱧᱟᱢ ᱠᱟᱜ, ᱟᱢᱟᱜ ᱠᱟᱛᱷᱟ ᱦᱚᱛᱮ ᱛᱮ ᱩᱥᱠᱩᱨᱚᱜ ᱞᱟᱹᱜᱤᱫ, ᱟᱢᱟᱜ ᱠᱟᱛᱷᱟ ᱟᱸᱡᱚᱢ ᱞᱟᱹᱜᱤᱫ ᱛᱮ, ᱚᱱᱟ ᱞᱟᱹᱜᱤᱫ ᱛᱮ ᱯᱨᱚᱵᱷᱩ, ᱱᱤᱛ ᱱᱚᱜᱼᱚᱭ ᱱᱚᱣᱟ ᱥᱚᱢᱚᱭ ᱨᱮ ᱟᱢ ᱴᱷᱮᱱ ᱞᱮ ᱥᱩᱨᱩᱜ ᱠᱟᱱᱟ ᱟᱨ ᱞᱮ ᱠᱷᱚᱡᱚᱜ ᱠᱟᱱᱟ, ᱯᱨᱚᱵᱷᱩ, ᱟᱢᱟᱜ ᱫᱟᱭᱟ ᱟᱨ ᱫᱩᱞᱟᱹᱲ, ᱟᱢᱟᱜ ᱜᱚᱲᱚ ᱞᱮ ᱠᱷᱚᱡᱚᱜ ᱠᱟᱱᱟ, ᱡᱮᱢᱚᱱ ᱟᱢᱟᱜ ᱡᱤᱣᱤ ᱦᱚᱛᱮ ᱛᱮ ᱟᱞᱮ ᱢᱤᱢᱤᱫ ᱦᱚᱲᱮᱢ ᱩᱥᱠᱩᱨ ᱞᱮᱭᱟᱢ ᱟᱨ ᱵᱷᱚᱨᱮᱢ ᱮᱢᱟᱣ ᱞᱮᱭᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱡᱟᱣᱜᱮ ᱚᱱᱠᱟᱜᱮ ᱟᱢᱟᱜ ᱠᱟᱛᱷᱟ ᱨᱮᱜᱮ ᱡᱚᱛᱚ ᱦᱚᱲ ᱞᱮ ᱡᱚᱲᱟᱣ ᱠᱟᱱ ᱡᱮᱢᱚᱱ ᱞᱮ ᱛᱟᱦᱮᱸ ᱫᱟᱲᱮᱭᱟᱜ, ᱟᱨ ᱚᱠᱟ ᱠᱚ ᱟᱢᱟᱜ ᱢᱮᱱ ᱡᱚᱝ ᱢᱮᱱᱟᱜ ᱛᱟᱢ, ᱚᱱᱟ ᱡᱮᱢᱚᱱ ᱞᱮ ᱵᱟᱰᱟᱭ ᱟᱨ ᱩᱨᱩᱢ ᱧᱟᱢ ᱫᱟᱲᱮᱭᱟᱜ᱾ ᱟᱨ ᱚᱱᱠᱟ ᱞᱮᱠᱟᱛᱮ ᱯᱨᱚᱵᱷᱩ, ᱫᱷᱚᱨᱚᱢ ᱦᱚᱲ ᱞᱮᱠᱟᱛᱮ ᱯᱨᱚᱵᱷᱩ, ᱟᱢᱟᱜ ᱥᱟᱱᱟ ᱞᱮᱠᱟᱛᱮ ᱯᱨᱚᱵᱷᱩ, ᱟᱢᱟᱜ ᱠᱟᱛᱷᱟ ᱞᱮᱠᱟᱛᱮ ᱞᱮ ᱥᱮᱱ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱨ ᱵᱷᱚᱨ ᱟᱞᱮ ᱢᱮ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱥᱟᱹᱨᱤ ᱥᱟᱹᱨᱤ ᱱᱚᱣᱟ ᱫᱚ ᱟᱹᱰᱤ ᱫᱟᱢᱟᱱᱟᱜ ᱥᱚᱢᱚᱭ ᱦᱩᱭᱩᱜ ᱠᱟᱱᱟ ᱡᱮ ᱡᱟᱣ ᱦᱟᱯᱛᱟ ᱨᱮ ᱯᱮ ᱫᱤᱱ ᱟᱵᱚ ᱫᱚ ᱤᱥᱥᱚᱨᱟᱜ ᱠᱟᱛᱷᱟ ᱦᱚᱛᱮ ᱛᱮᱵᱚᱱ ᱩᱥᱠᱩᱨ ᱧᱟᱢ ᱮᱫᱟ᱾ ᱟᱨ ᱯᱟᱥᱮᱡ ᱫᱤᱱᱟᱹᱢ ᱦᱤᱞᱳᱜ ᱤᱥᱥᱚᱨᱟᱜ ᱠᱟᱛᱷᱟ ᱟᱸᱡᱚᱢ ᱠᱟᱛᱮ ᱟᱭᱢᱟ ᱚᱱᱠᱟᱱᱟᱜ ᱠᱟᱛᱷᱟ ᱚᱠᱟᱴᱟᱜ ᱫᱚ ᱟᱵᱚᱣᱟᱜ ᱫᱤᱱᱟᱹᱢ ᱫᱤᱱ ᱨᱮᱭᱟᱜ ᱵᱮᱣᱦᱟᱨ ᱨᱮ, ᱞᱟᱲᱪᱟᱲ ᱨᱮ ᱡᱟᱹᱨᱩᱲ ᱵᱚᱱ ᱩᱥᱠᱩᱨᱚᱜ ᱠᱟᱱᱟ᱾ ᱟᱨ ᱯᱟᱥᱮᱡ ᱵᱚᱱ ᱥᱚᱱᱚᱛ ᱡᱤᱭᱚᱱ ᱨᱮ ᱚᱠᱟᱴᱟᱜ ᱤᱥᱥᱚᱨᱮ ᱫᱚᱦᱚ ᱟᱠᱟᱫ ᱥᱟᱹᱫᱷᱤᱱ ᱥᱮᱫ ᱵᱚᱱ ᱞᱟᱦᱟᱣ ᱠᱟᱱᱟ᱾ ᱤᱧ ᱟᱥᱚᱜ ᱠᱟᱱᱟ ᱡᱮ ᱤᱥᱥᱚᱨ ᱟᱵᱚ ᱜᱚᱲᱚ ᱟᱠᱟᱫ ᱵᱚᱱᱟ᱾ ᱟᱨ ᱛᱤᱦᱤᱧ ᱦᱚᱸ ᱫᱮᱞᱟ ᱵᱚᱱ ᱤᱥᱥᱚᱨ ᱴᱷᱮᱱ ᱵᱚᱱ ᱥᱩᱨᱩᱜᱼᱟ ᱟᱨ ᱚᱱᱠᱟ ᱞᱮᱠᱟᱛᱮ ᱚᱠᱟᱴᱟᱜ ᱠᱟᱛᱷᱟ ᱛᱤᱦᱤᱧ ᱵᱟᱪᱷᱟᱣ ᱠᱟᱫᱟ, ᱚᱱᱟ ᱠᱟᱛᱷᱟ ᱦᱚᱛᱮ ᱛᱮ ᱡᱮᱢᱚᱱ ᱵᱚᱱ ᱪᱮᱫ᱾ ᱛᱤᱦᱤᱧ ᱫᱚ ᱠᱚᱭ ᱡᱚᱝ ᱵᱟᱵᱚᱫ ᱛᱮ ᱤᱧ ᱜᱟᱞᱢᱟᱨᱟᱣ ᱥᱟᱱᱟᱭᱮᱫᱤᱧ ᱠᱟᱱᱟ, ᱚᱠᱟᱴᱟᱜ ᱫᱚ ᱤᱥᱥᱚᱨᱟᱜ ᱠᱟᱛᱷᱟ ᱨᱮᱵᱚᱱ ᱧᱮᱞ ᱮᱫᱟ᱾ ᱛᱤᱦᱤᱧ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 6 ᱦᱟᱹᱴᱤᱧ ᱨᱮᱭᱟᱜ 5 ᱠᱟᱹᱞᱤ ᱠᱷᱚᱡ 8 ᱠᱟᱹᱞᱤ ᱦᱟᱹᱵᱤᱡ ᱤᱧ ᱯᱟᱲᱦᱟᱣᱮᱫ ᱛᱟᱵᱚᱱᱟ᱾ ᱟᱨ ᱚᱱᱟ ᱠᱟᱛᱷᱟ ᱠᱷᱚᱡ ᱜᱮ ᱛᱤᱦᱤᱧ ᱫᱚᱵᱚᱱ ᱟᱸᱡᱚᱢᱟ᱾ ᱠᱚᱭ ᱡᱚᱝ ᱫᱚ ᱟᱹᱰᱤ ᱫᱟᱢᱟᱱᱟᱜ ᱢᱤᱫᱴᱮᱡ ᱢᱟᱹᱥᱤᱦᱤ ᱡᱤᱭᱚᱱ ᱨᱮ, ᱵᱤᱥᱣᱟᱹᱥᱤ ᱠᱚᱣᱟᱜ ᱡᱤᱭᱚᱱ ᱨᱮ ᱠᱚᱭ ᱡᱚᱝ ᱫᱚ ᱟᱹᱰᱤ ᱫᱟᱢᱟᱱᱟᱜ ᱡᱟᱭᱜᱟ ᱫᱚᱦᱚᱭᱮᱫᱟ᱾ ᱟᱨ ᱛᱤᱨᱮ ᱠᱚᱭ ᱡᱚᱝ ᱨᱮᱵᱚᱱ ᱥᱮᱞᱮᱫᱚᱜ ᱠᱟᱱᱟ, ᱱᱚᱣᱟ ᱠᱚᱭ ᱡᱚᱝ ᱨᱮᱜᱮ ᱟᱵᱚᱣᱟᱜ ᱡᱚᱛᱚᱣᱟᱜ ᱢᱮᱱ ᱡᱚᱝ, ᱟᱵᱚᱣᱟᱜ ᱱᱮᱦᱚᱨ ᱠᱚ ᱤᱥᱥᱚᱨ ᱴᱷᱮᱱ ᱵᱚᱱ ᱟᱹᱜᱩ ᱫᱟᱲᱮᱭᱟᱜᱼᱟ᱾ ᱟᱨ ᱚᱱᱟ ᱤᱭᱟᱹᱛᱮ ᱚᱠᱟᱴᱟᱜ ᱤᱥᱥᱚᱨᱮ ᱟᱵᱚ ᱪᱮᱫ ᱟᱠᱟᱫ ᱵᱚᱱ, ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱪᱮᱫ ᱞᱮᱠᱟ ᱩᱱᱤ ᱡᱟᱹᱨᱩᱲᱮ ᱟᱹᱭᱠᱟᱹᱣ ᱠᱮᱫᱟ ᱡᱮ ᱱᱚᱣᱟ ᱥᱚᱢᱟᱡᱽ ᱨᱮ ᱚᱠᱚᱭ ᱛᱤᱱᱟᱹᱜ ᱦᱚᱲ ᱠᱚ ᱛᱟᱦᱮᱸ ᱠᱟᱱᱟ ᱩᱱ ᱡᱩᱜᱽ ᱨᱮ, ᱩᱱᱤ ᱯᱨᱚᱵᱷᱩ ᱡᱤᱥᱩ ᱢᱟᱹᱥᱤ ᱚᱠᱟᱴᱟᱜ ᱡᱟᱭᱜᱟ ᱨᱮ ᱛᱟᱦᱮᱱ ᱠᱟᱱ ᱛᱟᱦᱮᱱᱟ, ᱚᱱᱟ ᱡᱟᱭᱜᱟ ᱨᱮ, ᱟᱫᱚ ᱚᱱᱟ ᱡᱟᱭᱜᱟ ᱨᱮ ᱪᱮᱫ ᱥᱛᱷᱤᱛᱤ ᱛᱟᱦᱮᱸ ᱠᱟᱱᱟ ᱠᱚᱭ ᱡᱚᱝ ᱨᱮᱭᱟᱜ, ᱚᱱᱟ ᱵᱚᱱ ᱵᱟᱰᱟᱭ ᱧᱟᱢ ᱮᱫᱟ᱾ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 6 ᱦᱟᱹᱴᱤᱧ ᱨᱮᱭᱟᱜ 5 ᱠᱟᱹᱞᱤ ᱠᱷᱚᱡ 8 ᱠᱟᱹᱞᱤ ᱦᱟᱹᱵᱤᱡ ᱤᱧ ᱯᱟᱲᱦᱟᱣᱮᱫ ᱛᱟᱵᱚᱱᱟ᱾ ᱟᱨ ᱟᱯᱮ ᱴᱷᱮᱱ ᱡᱩᱫᱤ ᱵᱟᱭᱵᱮᱞ ᱦᱮᱱᱟᱜ ᱠᱷᱟᱡ, ᱚᱱᱟ ᱯᱮ ᱧᱮᱞ ᱫᱟᱲᱮᱭᱟᱜᱼᱟ᱾ ᱟᱨ ᱱᱚᱰᱮ ᱱᱚᱝᱠᱟ ᱚᱞ ᱠᱟᱱᱟ, ᱯᱨᱚᱵᱷᱩ ᱡᱤᱥᱩ ᱢᱟᱹᱥᱤ ᱟᱡ ᱜᱮ ᱱᱚᱣᱟ ᱨᱚᱲᱮᱫ ᱠᱟᱱ ᱛᱟᱦᱮᱱᱟ, "ᱟᱨ ᱯᱮ ᱠᱚᱭ ᱡᱚᱝ ᱨᱮ ᱟᱞᱚ ᱯᱮ ᱯᱷᱟᱹᱥᱤᱭᱟᱹᱨᱟ ᱦᱚᱲ ᱠᱚ ᱞᱮᱠᱟᱜᱼᱟ, ᱮᱱᱛᱮ ᱩᱱᱠᱩ ᱫᱚ ᱦᱚᱲ ᱠᱚ ᱴᱷᱮᱱ ᱧᱮᱞ ᱚᱪᱚᱜᱼᱟ ᱢᱮᱱᱛᱮ ᱥᱩᱱᱟᱹᱜᱚᱜ ᱠᱚᱨᱮ ᱟᱨ ᱫᱚᱵᱟᱹᱴᱤᱭᱟᱹ ᱠᱚᱨᱮ ᱛᱤᱸᱜᱩ ᱠᱟᱛᱮ ᱠᱚᱭ ᱡᱚᱝ ᱠᱚ ᱠᱩᱥᱤᱜᱼᱟ᱾ ᱥᱟᱹᱨᱤᱜᱤᱧ ᱢᱮᱛᱟ ᱯᱮ ᱠᱟᱱᱟ, ᱟᱠᱚᱣᱟᱜ ᱠᱩᱲᱟᱹᱭ ᱫᱚᱠᱚ ᱧᱟᱢ ᱦᱚᱨᱟᱭᱮᱫᱟ᱾ ᱢᱮᱱᱠᱷᱟᱱ ᱟᱢᱮᱢ ᱠᱚᱭ ᱡᱚᱝ ᱨᱮ ᱟᱢᱟᱜ ᱵᱷᱤᱛᱟᱹᱨ ᱛᱮ ᱵᱚᱞᱚᱜ ᱢᱮ ᱟᱨ ᱥᱤᱞᱯᱤᱧ ᱥᱤᱧ ᱠᱟᱛᱮ ᱩᱠᱩ ᱨᱮ ᱢᱮᱱᱟᱭ ᱟᱹᱯᱩᱧ ᱴᱷᱮᱱ ᱠᱚᱭ ᱡᱚᱝ ᱢᱮ, ᱟᱨ ᱩᱠᱩ ᱨᱮ ᱧᱮᱧᱮᱞ ᱠᱟᱹᱱᱤᱡ ᱟᱹᱯᱩᱧ ᱢᱮ ᱮᱢᱟᱢᱟ᱾ ᱟᱨ ᱠᱚᱭ ᱡᱚᱝ ᱨᱮ ᱵᱚᱸᱜᱟᱱ ᱦᱚᱲ ᱠᱚ ᱞᱮᱠᱟ ᱟᱞᱚ ᱯᱮ ᱵᱚᱠᱛᱟᱜᱼᱟ᱾ ᱮᱱᱛᱮ ᱩᱱᱠᱩ ᱫᱚᱠᱚ ᱵᱩᱡᱷᱟᱹᱣ ᱮᱫᱟ ᱟᱠᱚᱣᱟᱜ ᱰᱷᱮᱨ ᱜᱮ᱾ ᱮᱸᱰᱮᱠᱷᱟᱱ ᱟᱞᱚ ᱯᱮ ᱩᱱᱠᱩ ᱞᱮᱠᱟᱜᱼᱟ᱾ ᱮᱱᱛᱮ ᱟᱯᱮ ᱨᱮᱱ ᱵᱟᱵᱟ ᱫᱚ ᱟᱯᱮ ᱟᱹᱣᱨᱤ ᱯᱮ ᱠᱚᱭᱮ ᱨᱮᱜᱮ ᱟᱯᱮᱭᱟᱜ ᱡᱟᱹᱨᱩᱲᱚᱜ ᱟᱜ ᱠᱚᱭ ᱵᱟᱰᱟᱭᱟ᱾ ᱯᱨᱚᱵᱷᱩ ᱡᱤᱥᱩ ᱢᱟᱹᱥᱤ ᱱᱚᱣᱟ ᱫᱚ ᱠᱚᱭ ᱡᱚᱝ ᱵᱟᱵᱚᱫ ᱛᱮ ᱱᱚᱰᱮ ᱜᱟᱞᱢᱟᱨᱟᱣ ᱮᱫᱟᱭ᱾ ᱟᱨ ᱥᱟᱹᱨᱤ ᱥᱟᱹᱨᱤ ᱡᱩᱫᱤ ᱠᱚᱭ ᱡᱚᱝ ᱵᱟᱵᱚᱫ ᱛᱮᱵᱚᱱ ᱦᱩᱫᱤᱥ ᱞᱮᱠᱷᱟᱡ, ᱚᱠᱟᱴᱟᱜ ᱠᱚᱭ ᱡᱚᱝ ᱨᱮᱭᱟᱜ ᱚᱵᱥᱚᱨ ᱦᱮᱱᱟᱜᱼᱟ, ᱚᱠᱟᱴᱟᱜ ᱠᱚᱭ ᱡᱚᱝ ᱨᱮᱭᱟᱜ ᱚᱠᱛᱮ ᱦᱮᱱᱟᱜᱼᱟ, ᱚᱱᱟ ᱫᱚ ᱟᱹᱰᱤ ᱫᱟᱢᱟᱱᱟᱜ ᱚᱠᱛᱮ ᱠᱟᱱᱟ, ᱟᱹᱰᱤ ᱥᱚᱨᱚᱥ ᱚᱱᱟ ᱫᱚ ᱡᱤᱱᱤᱥ ᱦᱩᱭᱩᱜ ᱠᱟᱱᱟ ᱩᱱᱠᱩ ᱞᱟᱹᱜᱤᱫ, ᱚᱠᱚᱭ ᱫᱚ ᱤᱥᱥᱚᱨ ᱨᱮᱱ ᱥᱚᱱᱚᱛ ᱦᱚᱲ ᱠᱟᱱᱟ ᱠᱚ, ᱚᱠᱚᱭ ᱫᱚ ᱤᱥᱥᱚᱨ ᱞᱟᱹᱜᱤᱫ ᱛᱮ ᱟᱠᱚᱣᱟᱜ ᱡᱤᱭᱚᱱ ᱵᱤᱛᱟᱹᱣ ᱠᱚ ᱢᱮᱱ ᱡᱚᱝ ᱫᱟ᱾ ᱡᱩᱫᱤ ᱵᱚᱱ ᱯᱟᱲᱦᱟᱣ ᱞᱮᱠᱷᱟᱡ ᱤᱵᱨᱤ ᱠᱚ ᱨᱮᱭᱟᱜ ᱪᱤᱴᱷᱤ, ᱚᱱᱟ 4ᱟᱜ ᱦᱟᱹᱴᱤᱧ ᱨᱮ ᱟᱨ ᱚᱱᱟ ᱨᱮᱭᱟᱜ 16 ᱠᱟᱹᱞᱤ ᱨᱮ, ᱤᱵᱨᱤ ᱠᱚ ᱨᱮᱭᱟᱜ ᱯᱩᱛᱷᱤ 4ᱟᱜ ᱦᱟᱹᱴᱤᱧ ᱨᱮᱭᱟᱜ 16 ᱠᱟᱹᱞᱤ ᱨᱮ, ᱚᱸᱰᱮ ᱟᱹᱰᱤ ᱵᱷᱟᱹᱜᱤ ᱠᱟᱛᱷᱟ ᱚᱞ ᱠᱟᱱᱟ ᱠᱚᱭ ᱡᱚᱝ ᱵᱟᱵᱚᱫ ᱛᱮ᱾ ᱟᱨ ᱚᱸᱰᱮ ᱢᱮᱱ ᱮᱫᱟᱭ, ᱤᱵᱨᱤ ᱠᱚ ᱨᱮᱭᱟᱜ ᱪᱤᱴᱷᱤ 4ᱟᱜ ᱦᱟᱹᱴᱤᱧ ᱨᱮᱭᱟᱜ ᱚᱱᱟ 16 ᱠᱟᱹᱞᱤ ᱨᱮ, ᱚᱱᱟᱛᱮ ᱫᱟᱭᱟ ᱨᱮᱭᱟᱜ ᱥᱤᱝᱦᱟᱥᱚᱱ ᱴᱷᱮᱱ ᱥᱚᱦᱚᱥᱟᱭ ᱵᱚᱱ ᱥᱮᱱ ᱥᱩᱨᱩᱜ ᱢᱟ, ᱡᱮᱢᱚᱱ ᱢᱟᱭᱟ ᱵᱚᱱ ᱟᱛᱟᱝ ᱟᱨ ᱫᱟᱭᱟ ᱵᱚᱱ ᱧᱟᱢ ᱚᱠᱛᱮ ᱱᱟᱹᱯᱤᱛ ᱨᱮ ᱜᱚᱲᱚ ᱟᱵᱚᱱ ᱞᱟᱹᱜᱤᱫ᱾ ᱤᱥᱚᱨ ᱴᱷᱮᱱ ᱥᱩᱨᱩᱜ ᱟᱹᱰᱤ ᱡᱟᱹᱨᱩᱲ ᱜᱮᱭᱟ᱾ ᱡᱟᱦᱟᱸᱭ ᱜᱮ ᱯᱨᱚᱵᱷᱩ ᱵᱚᱛᱚᱨᱟᱭ ᱦᱚᱲ ᱫᱚ ᱯᱨᱚᱵᱷᱩ ᱥᱩᱨ ᱨᱮ ᱛᱟᱦᱮᱱ ᱫᱚ ᱟᱹᱰᱤ ᱠᱟᱡᱟᱠ ᱠᱚ ᱠᱩᱥᱤᱭᱟᱜᱼᱟ᱾ ᱟᱨ ᱛᱤᱱᱟᱹᱜ ᱡᱟᱹᱥᱛᱤ ᱦᱩᱭ ᱫᱟᱲᱮᱭᱟᱜᱼᱟ, ᱩᱱᱟᱹᱜ ᱡᱟᱹᱥᱛᱤ ᱱᱚᱣᱟ ᱫᱷᱟᱹᱨᱛᱤ ᱨᱮᱱ ᱚᱠᱚᱭ ᱵᱮᱱᱟᱣᱤᱡ ᱠᱟᱱᱟᱭ, ᱥᱤᱨᱡᱟᱹᱣᱤᱡ ᱤᱥᱥᱚᱨ ᱠᱟᱱᱟᱭ, ᱚᱠᱚᱭ ᱫᱚ ᱱᱚᱣᱟ ᱫᱷᱟᱹᱨᱛᱤ ᱟᱭᱟᱜ ᱠᱚᱱᱴᱨᱳᱞ ᱨᱮ ᱫᱚᱦᱚ ᱟᱠᱟᱫᱟᱭ, ᱩᱱᱤ ᱥᱤᱥᱤᱨᱡᱟᱹᱣᱤᱡ ᱥᱟᱶᱛᱮ ᱜᱟᱞᱢᱟᱨᱟᱣ, ᱠᱚᱭ ᱡᱚᱝ ᱫᱚ ᱢᱤᱫᱴᱮᱱ ᱜᱟᱞᱢᱟᱨᱟᱣ ᱠᱟᱱᱟ᱾ ᱚᱱᱟ ᱯᱨᱚᱵᱷᱩ ᱥᱮ ᱥᱤᱥᱤᱨᱡᱟᱹᱣᱤᱡ ᱤᱥᱥᱚᱨ ᱥᱟᱶᱛᱮ ᱜᱟᱞᱢᱟᱨᱟᱣ ᱫᱚ ᱤᱧ ᱢᱮᱱ ᱫᱟᱲᱮᱭᱟᱜᱼᱟ ᱡᱮ ᱯᱨᱚᱵᱷᱩ ᱵᱚᱛᱚᱨᱟᱭ ᱦᱚᱲ ᱠᱚ ᱞᱟᱹᱜᱤᱫ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱟᱹᱰᱤ ᱫᱟᱢᱟᱱᱟᱜ ᱠᱟᱛᱷᱟ ᱠᱟᱱᱟ᱾ ᱮᱱᱛᱮ ᱥᱤᱥᱤᱨᱡᱟᱹᱣ ᱤᱥᱥᱚᱨ ᱵᱟᱵᱟ ᱫᱚ ᱟᱭᱢᱟ ᱫᱚᱢ ᱱᱚᱣᱟ ᱫᱷᱟᱹᱨᱛᱤ ᱨᱮᱱ ᱠᱚ ᱢᱟᱱᱣᱟ ᱞᱟᱹᱭᱟᱫ ᱠᱚᱣᱟ ᱟᱨ ᱢᱮᱛᱟᱜ ᱠᱚᱣᱟᱭ ᱡᱮ ᱤᱧ ᱫᱚ ᱪᱮᱫ ᱤᱧ ᱠᱷᱚᱡᱚᱜ ᱠᱟᱱᱟ, ᱜᱟᱞᱢᱟᱨᱟᱣ ᱤᱧ ᱠᱷᱚᱡᱚᱜ ᱠᱟᱱᱟ᱾ ᱱᱚᱰᱮ ᱟᱨ ᱢᱤᱫᱴᱮᱡ ᱡᱟᱭᱜᱟ ᱨᱮ ᱚᱞ ᱠᱟᱱᱟ, ᱢᱟᱨᱮ ᱱᱤᱭᱚᱢ ᱨᱮᱵᱚᱱ ᱯᱟᱲᱦᱟᱣ ᱫᱟ, ᱡᱮᱨᱮᱢᱤᱭᱟ ᱠᱚ ᱨᱮᱭᱟᱜ ᱯᱩᱛᱷᱤ, ᱟᱨ ᱚᱱᱟ ᱨᱮᱭᱟᱜ ᱡᱩᱫᱤ ᱵᱚᱱ ᱧᱮᱞ ᱞᱮᱠᱷᱟᱡ, ᱡᱮᱨᱮᱢᱤᱭᱟ ᱠᱚ ᱨᱮᱭᱟᱜ ᱯᱩᱛᱷᱤ, ᱚᱱᱟ 33 ᱦᱟᱹᱴᱤᱧ ᱨᱮᱭᱟᱜ, 33 ᱦᱟᱹᱴᱤᱧ ᱨᱮᱭᱟᱜ ᱛᱮᱥᱟᱨᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱡ, ᱚᱸᱰᱮ ᱱᱚᱝᱠᱟ ᱚᱞ ᱠᱟᱱᱟ, ᱦᱚᱦᱚᱣᱟᱹᱧ ᱢᱮ, ᱟᱫᱚᱧ ᱨᱚᱲ ᱨᱩᱣᱟᱹᱲ ᱟᱢᱟ, ᱢᱟᱨᱟᱝᱟᱜ ᱠᱚ ᱟᱨ ᱩᱠᱩᱣᱟᱜ ᱠᱚᱧ ᱡᱟᱹᱦᱤᱨ ᱟᱢᱟ, ᱚᱱᱮ ᱚᱱᱟ ᱵᱟᱢ ᱵᱟᱰᱟᱭ ᱟᱠᱟᱫ᱾ ᱥᱟᱹᱨᱤ ᱥᱟᱹᱨᱤ ᱯᱨᱚᱵᱷᱩ ᱫᱚ ᱟᱡ ᱨᱮᱱ ᱦᱚᱲ, ᱚᱠᱚᱭ ᱟᱡ ᱨᱮᱱ ᱯᱨᱚᱡᱟ ᱠᱟᱱᱟ ᱠᱚ, ᱩᱱᱠᱩ ᱞᱟᱹᱜᱤᱫ ᱛᱮ ᱡᱟᱣᱜᱮ, ᱢᱟᱨᱮ ᱱᱤᱭᱚᱢ ᱨᱮᱵᱚᱱ ᱯᱟᱲᱦᱟᱣ ᱞᱮᱠᱷᱟᱡ, ᱡᱟᱣᱜᱮ ᱩᱱᱤ ᱫᱚ ᱠᱷᱚᱡᱚᱜ ᱠᱟᱱᱟ ᱡᱮᱢᱚᱱ ᱟᱡ ᱨᱮᱱ ᱯᱨᱚᱡᱟ ᱫᱚ ᱩᱱᱤ ᱴᱷᱮᱡ ᱠᱚ ᱥᱩᱨᱩᱜ ᱟᱨ ᱩᱱᱤ ᱴᱷᱮᱱ ᱪᱟᱞᱟᱣ ᱠᱟᱛᱮ ᱠᱚ ᱠᱚᱭ ᱡᱚᱝ᱾ ᱮᱱᱛᱮ ᱩᱱᱤ ᱫᱚ ᱥᱟᱱᱟᱭᱮᱫᱮ ᱠᱟᱱᱟ, ᱩᱱᱤ ᱫᱚ ᱥᱟᱱᱟ ᱢᱮᱱᱟᱜ ᱛᱟᱭᱟ ᱡᱮ ᱟᱭᱟᱜ ᱚᱠᱟᱴᱟᱜ ᱦᱟᱦᱟᱲᱟ ᱠᱟᱛᱷᱟ ᱠᱟᱱᱟ, ᱟᱥᱟᱢᱵᱷᱮᱲ ᱠᱟᱛᱷᱟ ᱠᱟᱱᱟ, ᱚᱱᱟ ᱡᱮᱢᱚᱱ ᱟᱡ ᱨᱮᱱ ᱠᱚ ᱯᱨᱚᱡᱟ ᱠᱚ ᱥᱟᱢᱟᱝ ᱨᱮ ᱥᱚᱫᱚᱨ᱾ ᱟᱨ ᱚᱱᱟ ᱞᱟᱹᱜᱤᱫ ᱛᱮ ᱢᱤᱫᱴᱮᱡ ᱥᱟᱨᱛ ᱦᱮᱱᱟᱜᱼᱟ, ᱚᱱᱟ ᱫᱚ ᱠᱚᱭ ᱡᱚᱝ ᱞᱟᱹᱜᱤᱫ ᱛᱮ ᱠᱟᱱᱟ᱾ ᱟᱨ ᱚᱱᱟ ᱤᱭᱟᱹᱛᱮ ᱯᱨᱚᱵᱷᱩ ᱨᱮᱱ ᱦᱚᱲ, ᱚᱠᱚᱭ ᱥᱚᱱᱚᱛ ᱦᱚᱲ ᱠᱟᱱᱟ ᱠᱚ, ᱤᱥᱚᱨ ᱵᱚᱛᱚᱨᱟᱭ ᱦᱚᱲ ᱠᱟᱱᱟ ᱠᱚ, ᱩᱱᱠᱩ ᱫᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱚ ᱢᱮᱛᱟᱜᱼᱟ᱾ ᱛᱤᱨᱮ ᱠᱚᱭ ᱡᱚᱝ ᱨᱮᱭᱟᱜ ᱠᱟᱛᱷᱟ ᱦᱤᱡᱩᱜ ᱠᱟᱱᱟ, ᱠᱚᱭ ᱡᱚᱝ ᱫᱚ ᱟᱹᱰᱤ ᱫᱟᱢᱟᱱᱟᱜ ᱟᱨ ᱨᱟᱹᱥᱠᱟᱹ ᱨᱮᱭᱟᱜ ᱠᱟᱛᱷᱟ ᱦᱩᱭᱩᱜ ᱠᱟᱱᱟ᱾ ᱮᱠᱮᱱ ᱤᱱᱟᱹ ᱢᱚᱛᱚ ᱵᱟᱝ, ᱡᱮᱥᱟᱭᱟ ᱠᱚ ᱨᱮᱭᱟᱜ ᱯᱩᱛᱷᱤ ᱨᱮ ᱵᱚᱱ ᱧᱮᱞ ᱞᱮᱠᱷᱟᱡ, ᱚᱸᱰᱮ ᱦᱚᱸ ᱤᱥᱚᱨ ᱫᱚ ᱟᱡ ᱨᱮᱱ ᱦᱚᱲ ᱠᱚ ᱞᱟᱹᱜᱤᱫ ᱛᱮ ᱱᱚᱣᱟ ᱢᱮᱱᱫᱟᱭ᱾ ᱭᱮᱥᱟᱭᱟ ᱚᱱᱟ 65 ᱦᱟᱹᱴᱤᱧ ᱨᱮᱭᱟᱜ, 65 ᱦᱟᱹᱴᱤᱧ ᱨᱮᱭᱟᱜ 24 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱚᱸᱰᱮ ᱦᱚᱸ ᱱᱚᱝᱠᱟ ᱚᱞ ᱠᱟᱱᱟ, ᱟᱨ ᱱᱚᱝᱠᱟ ᱦᱩᱭᱩᱜᱼᱟ, ᱟᱹᱣᱨᱤ ᱠᱚ ᱦᱚᱦᱚᱭ ᱨᱮᱜᱮᱧ ᱨᱚᱲ ᱨᱩᱣᱟᱹᱲ ᱠᱚᱣᱟ᱾ ᱩᱱᱠᱩ ᱠᱚ ᱨᱚᱨᱚᱲ ᱠᱷᱟᱱ ᱛᱩᱞᱩᱡ ᱜᱮᱧ ᱟᱸᱡᱚᱢ ᱛᱟᱠᱚᱣᱟ᱾ ᱵᱚᱞᱮ, ᱟᱹᱰᱤ ᱢᱚᱡᱽ ᱠᱟᱛᱷᱟ ᱱᱚᱰᱮ ᱢᱮᱱᱫᱟᱭ, ᱯᱨᱚᱵᱷᱩ ᱫᱚ ᱞᱟᱹᱭᱟᱫ ᱠᱚᱣᱟᱭ, ᱟᱡᱨᱮᱱ ᱯᱨᱚᱡᱟ ᱞᱟᱹᱭ ᱟᱠᱚ ᱠᱟᱱᱟᱭ ᱡᱮ ᱛᱤᱨᱮ ᱩᱱᱠᱩ ᱠᱚ ᱦᱚᱦᱚᱣᱟᱹᱧᱟ, ᱛᱤᱨᱮ ᱠᱚ ᱠᱚᱭ ᱡᱚᱝᱟ, ᱟᱹᱣᱨᱤ ᱠᱚ ᱦᱚᱦᱚ ᱨᱮᱜᱮ, ᱛᱤᱨᱮ ᱦᱚᱦᱚ ᱞᱟᱹᱜᱤᱫ ᱠᱚ ᱦᱩᱫᱤᱥᱟ, ᱩᱱ ᱡᱚᱠᱷᱮᱡ ᱛᱩᱨᱟᱹᱱᱛ ᱜᱮ ᱤᱧ ᱫᱚᱧ ᱨᱚᱲ ᱨᱩᱣᱟᱹᱲᱟ᱾ ᱱᱚᱣᱟ ᱫᱚ ᱯᱨᱚᱵᱷᱩᱣᱟᱜ ᱥᱟᱱᱟ ᱛᱟᱦᱮᱸ ᱠᱟᱱ ᱛᱟᱭᱟ᱾ ᱟᱨ ᱚᱱᱟ ᱤᱭᱟᱹᱛᱮ ᱡᱩᱫᱤ ᱵᱚᱱ ᱢᱮᱱ ᱞᱮᱠᱷᱟᱡ, ᱪᱮᱫ ᱞᱮᱠᱟ ᱯᱨᱚᱵᱷᱩ ᱡᱤᱥᱩ ᱢᱟᱹᱥᱤ ᱱᱚᱰᱮ ᱛᱤᱨᱮᱵᱚᱱ ᱯᱟᱲᱦᱟᱣ ᱠᱮᱫᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟᱨᱮ ᱡᱮ ᱠᱚᱭᱡᱚᱝ ᱵᱟᱵᱚᱫ ᱛᱮ ᱞᱟᱹᱭ ᱠᱮᱫᱟ, ᱯᱩᱨᱟᱹ ᱜᱚᱴᱟ ᱢᱟᱨᱮ ᱱᱤᱭᱚᱢ ᱨᱮᱵᱚᱱ ᱧᱮᱞ ᱞᱮᱠᱷᱟᱡ ᱟᱭᱢᱟ ᱚᱱᱠᱟᱱᱟᱜ ᱩᱫᱟᱦᱚᱨᱚᱱ ᱦᱮᱱᱟᱜᱼᱟ ᱠᱚᱭᱡᱚᱝ ᱵᱟᱵᱚᱫ ᱛᱮ᱾ ᱠᱚᱭᱡᱚᱝ ᱨᱮ ᱡᱟᱹᱥᱛᱤ ᱠᱟᱭᱛᱮ ᱵᱚᱱ ᱧᱮᱞ ᱞᱮᱠᱷᱟᱡ, ᱟᱵᱚ ᱫᱚ ᱯᱟᱥᱮᱡ ᱚᱠᱚᱭ ᱠᱚᱭ ᱡᱚᱝ ᱮᱫ ᱠᱟᱱ, ᱯᱟᱥᱮᱡ ᱟᱢ ᱦᱚᱸᱢ ᱠᱚᱭ ᱡᱚᱝ ᱠᱟᱫᱟ, ᱤᱧ ᱦᱚᱸᱧ ᱠᱚᱭ ᱡᱚᱝᱟ᱾ ᱟᱹᱰᱤ ᱮᱦᱚᱵ ᱮᱦᱚᱵ ᱨᱮ, ᱛᱤᱨᱮ ᱵᱤᱥᱣᱟᱹᱥ ᱨᱮ ᱟᱹᱰᱤ ᱞᱟᱦᱟ ᱞᱟᱦᱟ, ᱤᱧ ᱫᱚ ᱱᱟᱣᱟ ᱱᱟᱣᱟ ᱜᱤᱧ ᱦᱮᱡ ᱠᱟᱱ ᱛᱟᱦᱮᱱᱟ, ᱤᱧᱟᱹᱜ ᱦᱚᱸ ᱚᱱᱠᱟ ᱜᱮ ᱦᱮᱣᱟ ᱛᱟᱦᱮᱸ ᱠᱟᱱᱟ᱾ ᱱᱚᱰᱮ ᱡᱩᱫᱤ ᱵᱚᱱ ᱠᱚᱭ ᱡᱚᱝ ᱵᱟᱵᱚᱫ ᱛᱮᱵᱚᱱ ᱪᱮᱫ ᱞᱮᱠᱷᱟᱡ, ᱠᱚᱭ ᱡᱚᱝ ᱨᱮ ᱮᱠᱮᱱ ᱤᱧ ᱚᱠᱟᱴᱟᱜ ᱢᱮᱱ ᱡᱚᱝ ᱥᱟᱱᱟ ᱦᱮᱱᱟᱜ ᱛᱤᱧᱟᱹ, ᱚᱱᱟ ᱮᱠᱮᱱ ᱢᱚᱛᱚ ᱛᱟᱦᱮᱱ ᱠᱷᱟᱡ, ᱚᱱᱟ ᱫᱚ ᱠᱟᱯᱷᱤ ᱫᱚ ᱵᱟᱝ ᱠᱟᱱᱟ᱾ ᱢᱮᱱᱠᱷᱟᱱ ᱠᱚᱭ ᱡᱚᱝ ᱨᱮ ᱚᱠᱟᱴᱟᱜ ᱤᱥᱥᱚᱨᱟᱜ ᱥᱟᱱᱟ ᱦᱮᱱᱟᱜᱼᱟ, ᱤᱥᱥᱚᱨ ᱚᱠᱟᱴᱟᱜ ᱢᱮᱱ ᱡᱚᱝ ᱢᱮᱱᱟᱜ ᱛᱟᱭ, ᱡᱩᱫᱤ ᱩᱱᱤᱭᱟᱜ ᱢᱮᱱ ᱡᱚᱝ ᱨᱮ ᱟᱵᱚᱣᱟᱜ ᱦᱩᱫᱤᱥ ᱡᱩᱫᱤ ᱥᱮᱞᱮᱫ ᱞᱮᱱᱠᱷᱟᱡ, ᱛᱚᱵᱮ ᱚᱱᱟ ᱚᱱᱠᱟᱱᱟᱜ ᱠᱚᱭ ᱡᱚᱝ ᱫᱚ ᱟᱹᱰᱤ ᱫᱟᱢᱟᱱᱟᱜ ᱠᱚᱭ ᱡᱚᱝ ᱦᱩᱭ ᱫᱟᱲᱮᱭᱟᱜᱼᱟ᱾ ᱟᱨ ᱚᱱᱠᱟᱱᱟᱜ ᱠᱚᱭ ᱡᱚᱝ ᱜᱮ ᱟᱹᱰᱤ ᱩᱥᱟᱹᱨᱟ ᱛᱮ ᱟᱵᱚ ᱫᱚ ᱚᱱᱟ ᱨᱮᱭᱟᱜ ᱡᱚᱵᱟᱵ ᱵᱚᱱ ᱤᱥᱥᱚᱨ ᱴᱷᱮᱱ ᱠᱷᱚᱱ ᱵᱚᱱ ᱧᱟᱢ ᱫᱟᱲᱮᱭᱟᱜᱼᱟ᱾ ᱟᱵᱚᱣᱟᱜ ᱪᱮᱫ ᱦᱩᱫᱤᱥ ᱠᱟᱱᱟ, ᱟᱵᱚ ᱪᱮᱫ ᱵᱚᱱ ᱢᱮᱱ ᱡᱚᱝ ᱫᱟ, ᱚᱱᱟ ᱫᱚ ᱡᱟᱹᱨᱩᱲ ᱜᱮᱭᱟ, ᱤᱥᱥᱚᱨ ᱴᱷᱮᱱ ᱥᱚᱫᱚᱨ ᱡᱟᱹᱨᱩᱲ ᱠᱟᱱ ᱜᱮᱭᱟ᱾ ᱢᱮᱱᱠᱷᱟᱱ ᱡᱩᱫᱤ ᱟᱵᱚᱣᱟᱜ ᱢᱮᱱ ᱡᱚᱝ, ᱟᱵᱚᱣᱟᱜ ᱦᱩᱫᱤᱥ ᱠᱚ, ᱟᱵᱚᱣᱟᱜ ᱱᱮᱦᱚᱨ ᱠᱚ ᱡᱩᱫᱤ ᱤᱥᱥᱚᱨ ᱚᱠᱟᱴᱟᱜ ᱟᱵᱚ ᱞᱟᱹᱜᱤᱫ ᱦᱩᱫᱤᱥᱮᱫ ᱠᱟᱱ, ᱚᱱᱠᱟ ᱞᱮᱠᱟ ᱡᱩᱫᱤ ᱦᱩᱭ ᱞᱮᱱᱠᱷᱟᱱ, ᱚᱱᱟ ᱵᱟᱨᱟᱵᱟᱨᱤ ᱡᱩᱫᱤ ᱦᱩᱭ ᱞᱮᱱᱠᱷᱟᱱ, ᱩᱱᱤ ᱪᱮᱫ ᱦᱩᱫᱤᱥ ᱫᱟᱭ, ᱚᱱᱠᱟ ᱜᱮ ᱡᱩᱫᱤ ᱤᱧᱤᱧ ᱦᱩᱫᱤᱥᱮᱫ ᱠᱟᱱ, ᱩᱱᱤ ᱪᱮᱫ ᱠᱷᱚᱡᱚᱜ ᱠᱟᱱᱟᱭ ᱡᱮ ᱤᱧᱟᱹᱜ ᱡᱟᱹᱨᱩᱲᱟᱜ ᱪᱮᱫ ᱠᱟᱱᱟ, ᱡᱩᱫᱤ ᱚᱱᱟ ᱡᱟᱹᱨᱩᱲ ᱞᱟᱹᱜᱤᱫ ᱤᱧ ᱠᱚᱭ ᱡᱚᱝ ᱮᱫ ᱠᱟᱱ ᱠᱷᱟᱡ, ᱛᱚᱵᱮ ᱮᱱᱮᱡ ᱚᱱᱟ ᱠᱚᱭ ᱡᱚᱝ ᱫᱚ ᱟᱹᱰᱤ ᱫᱟᱢᱟᱱᱟᱜ ᱠᱚᱭ ᱡᱚᱝ ᱦᱩᱭᱩᱜᱼᱟ ᱟᱨ ᱟᱹᱰᱤ ᱩᱥᱟᱹᱨᱟ ᱛᱮ ᱚᱱᱟ ᱨᱮᱭᱟᱜ ᱡᱚᱵᱟᱵ ᱦᱚᱸ ᱵᱚᱱ ᱧᱟᱢ ᱫᱟᱲᱮᱭᱟᱜᱼᱟ᱾ ᱱᱚᱣᱟ ᱫᱚ ᱟᱹᱰᱤ ᱥᱚᱣᱵᱷᱟᱜᱽᱭᱚ ᱨᱮᱭᱟᱜ, ᱟᱹᱰᱤ ᱵᱷᱟᱹᱜᱟᱱ ᱨᱮᱭᱟᱜ ᱠᱟᱛᱷᱟ ᱠᱟᱱᱟ᱾ ᱛᱤᱨᱮ ᱵᱚᱱ ᱵᱟᱰᱟᱭ ᱞᱮᱠᱷᱟᱡ ᱡᱮ ᱤᱧ ᱱᱚᱣᱟ ᱱᱮᱦᱚᱨ ᱤᱧ ᱫᱚᱦᱚ ᱟᱠᱟᱫᱟ ᱟᱨ ᱱᱚᱣᱟ ᱱᱮᱦᱚᱨ ᱫᱚ ᱤᱥᱥᱚᱨ ᱦᱚᱸ ᱤᱧ ᱞᱟᱹᱜᱤᱫ ᱥᱮ ᱤᱧ ᱨᱮᱱ ᱥᱚᱢᱟᱡᱽ ᱞᱟᱹᱜᱤᱫ ᱥᱮ ᱟᱞᱮ, ᱤᱧ ᱟᱰᱮ ᱯᱟᱥᱮ ᱨᱮᱱ ᱚᱠᱚᱭ ᱢᱮᱱᱟᱜ ᱠᱚ, ᱤᱧᱟᱹᱜ ᱫᱤᱥᱚᱢ ᱨᱮᱱ ᱚᱠᱚᱭ ᱢᱮᱱᱟᱜ ᱠᱚ, ᱤᱧᱟᱹᱜ ᱥᱚᱢᱟᱡᱽ ᱨᱮᱱ ᱚᱠᱚᱭ ᱢᱮᱱᱟᱜ ᱠᱚ, ᱩᱱᱠᱩ ᱞᱟᱹᱜᱤᱫ ᱛᱮ ᱛᱤᱨᱮ ᱵᱚᱱ ᱠᱚᱭ ᱡᱚᱝ ᱫᱟ, ᱩᱱᱨᱮ ᱡᱩᱫᱤ ᱵᱚᱱ ᱵᱟᱰᱟᱭ ᱞᱮᱠᱷᱟᱡ ᱡᱮ ᱤᱥᱥᱚᱨ ᱦᱚᱸ ᱱᱚᱣᱟ ᱜᱮ ᱠᱷᱚᱡᱚᱜ ᱠᱟᱱ ᱛᱟᱦᱮᱱᱟ, ᱟᱨ ᱚᱱᱟ ᱞᱟᱹᱜᱤᱫ ᱡᱩᱫᱤ ᱵᱚᱱ ᱠᱚᱭ ᱡᱚᱝ ᱞᱮᱠᱷᱟᱡ, ᱟᱹᱰᱤ ᱩᱥᱟᱹᱨᱟ ᱛᱮ ᱤᱥᱥᱚᱨᱟᱜ ᱞᱟᱲᱪᱟᱲ ᱫᱚᱵᱚᱱ ᱧᱮᱞ ᱫᱟᱲᱮᱭᱟᱜᱼᱟ, ᱤᱥᱥᱚᱨᱟᱜ ᱥᱩᱨᱩᱜ ᱫᱚᱵᱚᱱ ᱟᱴᱠᱟᱨ ᱧᱟᱢ ᱫᱟᱲᱮᱭᱟᱜᱼᱟ᱾ ᱟᱞᱚᱵᱚᱱ ᱦᱤᱲᱤᱧ ᱢᱟ, ᱤᱥᱥᱚᱨ ᱫᱚ ᱟᱵᱚ ᱢᱤᱫᱴᱮᱡ ᱚᱱᱠᱟᱱᱟᱜ ᱱᱮᱣᱛᱟ ᱮᱢ ᱟᱠᱟᱫ ᱵᱚᱱᱟᱭ, ᱡᱮᱢᱚᱱ ᱩᱱᱤᱭᱟᱜ ᱢᱟᱨᱟᱝ ᱠᱟᱹᱢᱤ ᱞᱟᱹᱜᱤᱫ ᱟᱵᱚ ᱢᱤᱢᱤᱫ ᱦᱚᱲ ᱩᱱᱤ ᱥᱟᱶᱛᱮ ᱵᱚᱱ ᱥᱮᱞᱮᱫ ᱫᱟᱲᱮᱭᱟᱜᱼᱟ᱾ ᱟᱨ ᱚᱱᱟ ᱡᱤᱱᱤᱥ ᱠᱚᱭᱡᱚᱝ ᱨᱮᱵᱚᱱ ᱪᱤᱠᱟᱭᱮᱫᱟ᱾ ᱠᱚᱭᱡᱚᱝ ᱦᱚᱛᱮᱛᱮ ᱟᱵᱚ ᱤᱥᱥᱚᱨᱟᱜ ᱢᱤᱫᱴᱮᱱ ᱢᱟᱦᱟᱱ ᱢᱤᱥᱚᱱ ᱨᱮ, ᱤᱥᱥᱚᱨᱟᱜ ᱚᱠᱟᱴᱟᱜ ᱮᱛᱚᱦᱚᱵ ᱠᱷᱚᱱ ᱚᱠᱟᱴᱟᱜ ᱠᱟᱹᱢᱤ ᱱᱚᱣᱟ ᱫᱷᱟᱹᱨᱛᱤ ᱨᱮᱱ ᱠᱚ ᱞᱟᱹᱜᱤᱫ ᱮᱦᱚᱵ ᱠᱟᱫᱟᱭ, ᱚᱱᱟ ᱠᱟᱹᱢᱤ ᱨᱮ ᱞᱟᱹᱜᱤᱫ ᱵᱚᱱ ᱥᱮᱞᱮᱫᱚᱜ ᱠᱟᱱᱟ᱾ ᱮᱠᱮᱱ ᱠᱚᱭᱡᱚᱝ ᱢᱚᱛᱚ ᱛᱮ ᱟᱵᱚ ᱟᱹᱰᱤ ᱦᱟᱦᱟᱲᱟ ᱠᱟᱹᱢᱤ ᱵᱚᱱ ᱧᱮᱞ ᱫᱟᱲᱮᱭᱟᱜᱼᱟ᱾ ᱤᱥᱥᱚᱨᱟᱜ ᱛᱤ ᱵᱚᱱ ᱧᱮᱞ ᱫᱟᱲᱮᱭᱟᱜᱼᱟ, ᱤᱥᱥᱚᱨᱟᱜ ᱞᱟᱲᱪᱟᱲ ᱵᱚᱱ ᱧᱮᱞ ᱫᱟᱲᱮᱭᱟᱜᱼᱟ, ᱚᱠᱟ ᱠᱚ ᱡᱤᱱᱤᱥ ᱞᱟᱹᱜᱤᱫ ᱚᱠᱟᱴᱟᱜ ᱩᱱᱤᱭᱟᱜ ᱥᱟᱱᱟ ᱞᱮᱠᱟᱛᱮ ᱵᱚᱱ ᱠᱚᱭᱡᱚᱝ ᱮᱫ ᱠᱟᱱᱟ᱾ ᱪᱮᱫ ᱟᱵᱚ ᱫᱚᱵᱚᱱ ᱵᱟᱰᱟᱭ ᱜᱮᱭᱟ ᱛᱤᱥ ᱠᱷᱚᱱ ᱠᱚᱭᱡᱚᱝ ᱫᱚ ᱮᱦᱚᱵ ᱮᱱᱟ? ᱡᱮᱱᱮᱥᱤᱥ ᱨᱮᱭᱟᱜ ᱯᱩᱛᱷᱤ ᱨᱮ 4ᱟᱜ ᱦᱟᱹᱴᱤᱧ ᱨᱮ ᱟᱨ 26 ᱠᱟᱹᱞᱤ ᱨᱮ ᱚᱞ ᱠᱟᱱᱟ ᱡᱮ ᱮᱛᱚᱦᱚᱵ ᱨᱮ ᱡᱚᱛᱚ ᱦᱚᱲ ᱛᱤᱨᱮ ᱠᱚᱭᱡᱚᱝ ᱠᱚ ᱞᱟᱜᱟᱣᱱᱟ, ᱚᱱᱟ ᱯᱟᱹᱦᱤᱞ ᱫᱚᱢ ᱛᱟᱦᱮᱸ ᱠᱟᱱᱟ ᱡᱮ ᱦᱚᱲ ᱫᱚ ᱤᱥᱥᱚᱨ ᱴᱷᱮᱱ ᱠᱚᱭᱡᱚᱝ ᱞᱟᱹᱜᱤᱫ ᱠᱚ ᱥᱩᱨ ᱮᱱᱟ ᱟᱨ ᱡᱮᱦᱳᱣᱟ ᱧᱩᱛᱩᱢ ᱛᱮ ᱠᱚ ᱠᱚᱭᱡᱚᱝ ᱠᱚ ᱮᱦᱚᱵ ᱠᱮᱫᱟ᱾ ᱟᱨ ᱛᱤᱨᱮ ᱱᱚᱣᱟ ᱠᱷᱚᱸᱰ ᱵᱚᱱ ᱧᱮᱞ ᱮᱫᱟ, ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 6 ᱦᱟᱹᱴᱤᱧ ᱨᱮᱭᱟᱜ 5 ᱠᱟᱹᱞᱤ ᱠᱷᱚᱱ 8 ᱠᱟᱹᱞᱤ ᱵᱚᱱ ᱧᱮᱞ ᱞᱮᱠᱷᱟᱡ, ᱱᱚᱰᱮ ᱵᱚᱱ ᱧᱮᱞ ᱮᱫᱟ ᱯᱨᱚᱵᱷᱩ ᱡᱤᱥᱩ ᱢᱟᱹᱥᱤ ᱠᱚᱭᱡᱚᱝ ᱵᱟᱵᱚᱫ ᱛᱮ ᱢᱮᱱᱫᱟᱭ, ᱟᱵᱚ ᱢᱟᱱᱣᱟ ᱠᱚ ᱛᱟᱞᱟᱨᱮ ᱚᱠᱚᱭ ᱱᱚᱣᱟ ᱫᱷᱟᱹᱨᱛᱤ ᱨᱮ ᱢᱮᱱᱟᱜ ᱵᱚᱱ, ᱛᱤᱨᱮ ᱠᱚᱭᱡᱚᱝ ᱞᱟᱹᱜᱤᱫ ᱵᱚᱱ ᱥᱩᱨᱩᱜ ᱠᱟᱱᱟ, ᱥᱟᱨᱵᱚᱡᱚᱱᱤᱠ ᱞᱮᱠᱟᱛᱮ ᱡᱚᱛᱚ ᱦᱚᱲ ᱥᱟᱢᱟᱝ ᱨᱮ ᱚᱠᱟᱴᱟᱜ ᱠᱚᱭᱡᱚᱝ ᱨᱮᱭᱟᱜ ᱠᱟᱱᱟ, ᱚᱱᱟ ᱪᱮᱫ ᱞᱮᱠᱟ ᱠᱚᱭᱡᱚᱝ ᱦᱩᱭᱩᱜ ᱡᱟᱹᱨᱩᱲ ᱠᱟᱱᱟ? ᱡᱩᱫᱤ ᱵᱚᱱ ᱧᱮᱞ ᱞᱮᱠᱷᱟᱡ, ᱱᱚᱰᱮ ᱢᱮᱱᱫᱟᱭ 5 ᱠᱟᱹᱞᱤ ᱨᱮ, 5 ᱠᱟᱹᱞᱤ ᱨᱮ, ᱢᱟᱛᱷᱟᱭ ᱚᱞ ᱟᱠᱟᱫ ᱵᱷᱟᱜᱮ ᱥᱚᱢᱵᱟᱫ 6 ᱦᱟᱹᱴᱤᱧ ᱨᱮᱭᱟᱜ 5 ᱠᱟᱹᱞᱤ ᱨᱮ, "ᱟᱨ ᱯᱮ ᱠᱚᱭᱡᱚᱝ ᱨᱮ ᱟᱞᱚ ᱯᱮ ᱯᱷᱟᱹᱥᱤᱭᱟᱹᱨᱟ ᱦᱚᱲ ᱠᱚ ᱞᱮᱠᱟᱜᱼᱟ, ᱮᱱᱛᱮ ᱩᱱᱠᱩ ᱫᱚ ᱦᱚᱲ ᱠᱚ ᱴᱷᱮᱱ ᱧᱮᱞ ᱚᱪᱚᱜᱼᱟ ᱢᱮᱱᱛᱮ ᱥᱩᱱᱟᱹᱜᱳᱜᱽ ᱠᱚᱨᱮ ᱟᱨ ᱫᱩᱵᱟᱹᱴᱤᱭᱟᱹ ᱠᱚᱨᱮ ᱛᱤᱸᱜᱩ ᱠᱟᱛᱮ ᱠᱚᱭᱡᱚᱝ ᱠᱚ ᱠᱩᱥᱤᱜᱼᱟ᱾" ᱱᱚᱣᱟ ᱫᱚ ᱯᱷᱟᱹᱨᱤᱥᱤ ᱠᱚᱣᱟᱜ, ᱱᱚᱣᱟ ᱫᱚ ᱛᱟᱦᱮᱸ ᱠᱟᱱᱟ ᱦᱩᱫᱤᱥ, ᱟᱨ ᱚᱱᱠᱟ ᱞᱮᱠᱟᱛᱮ ᱠᱚ ᱠᱚᱭᱡᱚᱝ ᱮᱫ ᱠᱟᱱ ᱛᱟᱦᱮᱱᱟ᱾ ᱢᱟᱨᱮ ᱱᱤᱭᱚᱢ ᱨᱮᱵᱚᱱ ᱯᱟᱲᱦᱟᱣ ᱞᱮᱠᱷᱟᱡ, ᱤᱥᱨᱟᱭᱮᱞᱤ ᱯᱨᱚᱡᱟ ᱠᱚ ᱛᱟᱦᱮᱸ ᱠᱟᱱᱟ, ᱚᱠᱚᱭ ᱫᱚ ᱤᱥᱥᱚᱨ ᱨᱮᱱ ᱵᱟᱪᱷᱟᱣ ᱟᱠᱟᱱ ᱯᱨᱚᱡᱟ ᱠᱚ ᱛᱟᱦᱮᱸ ᱠᱟᱱᱟ᱾ ᱟᱨ ᱤᱥᱥᱚᱨ ᱩᱱᱠᱩ ᱧᱮᱞ ᱠᱟᱛᱮ ᱩᱱᱠᱩ ᱢᱮᱛᱟᱜ ᱠᱚᱣᱟ ᱡᱮ, "ᱟᱯᱮ ᱠᱟᱱ ᱜᱮᱭᱟ ᱯᱮ ᱤᱧ ᱨᱮᱱ ᱦᱚᱲ ᱫᱚ, ᱟᱨ ᱚᱱᱟ ᱤᱭᱟᱹᱛᱮ ᱟᱯᱮ ᱦᱚᱛᱮ ᱛᱮᱜᱮ ᱤᱧ ᱫᱚ ᱱᱚᱣᱟ ᱫᱷᱟᱹᱨᱛᱤ ᱨᱮᱱ ᱮᱴᱟᱜ ᱡᱟᱹᱛ ᱠᱚ ᱛᱟᱞᱟᱨᱮ ᱤᱧ ᱫᱚ ᱢᱟᱨᱥᱟᱞᱤᱧ ᱟᱹᱜᱩᱭᱟ᱾" ᱥᱟᱹᱨᱤ ᱥᱟᱹᱨᱤ ᱱᱟᱣᱟ ᱱᱤᱭᱚᱢ ᱨᱮᱵᱚᱱ ᱧᱮᱞ ᱞᱮᱠᱷᱟᱡ ᱩᱱᱠᱩ ᱤᱥᱨᱟᱭᱮᱞᱤ ᱦᱚᱲ ᱜᱮ ᱡᱤᱦᱩᱫᱤ ᱠᱚ, ᱡᱤᱦᱩᱫᱤ ᱡᱟᱹᱛᱤ ᱨᱮᱱ ᱦᱚᱲ ᱢᱮᱱᱛᱮ ᱠᱚ ᱵᱟᱰᱟᱭ ᱦᱚᱪᱚᱜ ᱠᱟᱱᱟ᱾ ᱡᱤᱦᱩᱫᱤ ᱦᱚᱲ ᱫᱚ ᱟᱹᱰᱤ ᱵᱷᱚᱨᱟᱱ ᱦᱚᱲ ᱠᱚ ᱛᱟᱦᱮᱸ ᱠᱟᱱᱟ ᱟᱨ ᱩᱱᱠᱩ ᱫᱚ ᱟᱭᱢᱟ ᱥᱚᱵᱷᱟᱜᱽᱭᱚ ᱛᱟᱦᱮᱸ ᱠᱟᱱ ᱛᱟᱠᱚᱣᱟ᱾ ᱪᱮᱫᱟᱜ ᱮᱱᱛᱮ, ᱪᱮᱫᱟᱜ ᱟᱹᱰᱤ ᱵᱷᱟᱹᱜᱟᱱ ᱦᱚᱲ ᱠᱚ ᱛᱟᱦᱮᱸ ᱠᱟᱱᱟ? ᱪᱮᱫᱟᱜ ᱩᱱᱠᱩ ᱴᱷᱮᱱ ᱟᱭᱢᱟ ᱥᱚᱵᱷᱟᱜᱽᱭᱚ ᱛᱟᱦᱮᱸ ᱠᱟᱱᱟ? ᱮᱱᱛᱮ ᱤᱥᱥᱚᱨ ᱫᱚ ᱱᱩᱠᱩ ᱡᱤᱦᱩᱫᱤ ᱜᱮ, ᱡᱤᱦᱩᱫᱤ ᱡᱟᱹᱛ ᱜᱮᱠᱚ ᱵᱟᱪᱷᱟᱣ ᱞᱮᱫ ᱠᱚᱣᱟ᱾ ᱟᱨ ᱮᱱᱛᱮ ᱮᱠᱮᱱ ᱵᱟᱪᱷᱟᱣ ᱢᱚᱛᱚ ᱫᱚ ᱵᱟᱝ, ᱢᱮᱱᱠᱷᱟᱱ ᱱᱩᱠᱩ ᱴᱷᱮᱱ ᱚᱱᱟ ᱵᱮᱵᱚᱥᱛᱷᱟ ᱦᱚᱸ ᱛᱟᱦᱮᱸ ᱠᱟᱱᱟ, ᱚᱠᱟᱴᱟᱜ ᱤᱥᱥᱚᱨᱟᱜ ᱱᱤᱭᱚᱢ ᱛᱟᱦᱮᱸ ᱠᱟᱱᱟ, ᱪᱮᱫ ᱞᱮᱠᱟᱛᱮ ᱥᱚᱢᱟᱡᱽ ᱨᱮ ᱛᱟᱦᱮᱱ ᱦᱩᱭᱩᱜᱼᱟ, ᱪᱮᱫ ᱞᱮᱠᱟᱛᱮ ᱦᱩᱠᱩᱢ ᱵᱟᱛᱟᱣ ᱦᱩᱭᱩᱜᱼᱟ, ᱪᱮᱫ ᱞᱮᱠᱟ ᱟᱯᱮ ᱮᱴᱟᱜ ᱡᱟᱹᱛ ᱠᱚ ᱥᱟᱢᱟᱝ ᱨᱮ ᱢᱤᱫᱴᱮᱡ ᱟᱫᱚᱨᱥ ᱯᱮ ᱫᱚᱦᱚ ᱫᱟᱲᱮᱭᱟᱜᱼᱟ, ᱚᱱᱟ ᱵᱮᱵᱚᱥᱛᱷᱟ ᱦᱚᱸ ᱩᱱᱠᱩ ᱴᱷᱮᱡ ᱜᱮ ᱛᱟᱦᱮᱸ ᱠᱟᱱᱟ᱾ ᱟᱨ ᱤᱱᱟᱹ ᱢᱚᱛᱚ ᱫᱚ ᱵᱟᱝ, ᱢᱮᱱᱠᱷᱟᱱ ᱤᱥᱥᱚᱨ ᱫᱚ ᱱᱚᱣᱟ ᱦᱚᱸ ᱜᱚᱴᱟ ᱞᱮᱫᱟᱭ, ᱤᱥᱥᱚᱨᱟᱜ ᱱᱚᱣᱟ ᱦᱚᱸ ᱢᱮᱱ ᱡᱚᱝ ᱛᱟᱦᱮᱸ ᱠᱟᱱᱟ ᱡᱮ ᱛᱤᱨᱮ ᱢᱟᱥᱤᱦᱟ ᱛᱤᱨᱮ ᱦᱤᱡᱩᱜᱼᱟ, ᱚᱠᱚᱭ ᱵᱟᱵᱟᱧᱪᱟᱣᱤᱡ ᱢᱮᱱᱛᱮ ᱱᱚᱣᱟ ᱫᱷᱟᱹᱨᱛᱤ ᱨᱮ ᱡᱟᱭᱡᱩᱜᱽ ᱡᱤᱭᱚᱱ ᱮᱢᱚᱜ ᱞᱟᱹᱜᱤᱫ ᱛᱮ ᱚᱠᱚᱭ ᱵᱟᱵᱟᱧᱪᱟᱣᱤᱡ, ᱢᱮᱛᱟᱜ ᱢᱮ ᱢᱤᱫᱴᱮᱡ ᱢᱟᱥᱤᱦᱟ ᱚᱠᱚᱭᱴᱟᱜ ᱦᱤᱡᱩᱜ ᱞᱟᱹᱜᱤᱫ, ᱚᱱᱟ ᱦᱚᱸ ᱡᱤᱦᱩᱫᱤ ᱠᱚ ᱛᱟᱞᱟ ᱠᱷᱚᱡ ᱜᱮ ᱦᱤᱡᱩᱜᱼᱟ᱾ ᱡᱤᱦᱩᱫᱤ ᱡᱟᱹᱛ ᱨᱮᱜᱮ ᱩᱱᱤ ᱫᱚ ᱡᱟᱱᱟᱢᱚᱜᱼᱟᱭ ᱟᱨ ᱚᱸᱰᱮ ᱦᱟᱨᱟ ᱵᱩᱨᱩᱜᱼᱟᱭ ᱟᱨ ᱩᱱᱠᱩ ᱛᱟᱞᱟ ᱠᱷᱚᱡ ᱜᱮ ᱢᱟᱨᱥᱟᱞ ᱨᱮᱭᱟᱜ, ᱡᱟᱭᱡᱩᱜᱽ ᱡᱤᱭᱚᱱ ᱨᱮᱭᱟᱜ ᱥᱟᱸᱫᱮᱥ ᱦᱚᱸ ᱚᱸᱰᱮ ᱠᱷᱚᱡ ᱜᱮ ᱯᱟᱥᱱᱟᱜᱼᱟ᱾ ᱟᱨ ᱚᱱᱟ ᱤᱭᱟᱹᱛᱮ ᱡᱩᱫᱤ ᱵᱚᱱ ᱢᱮᱱ ᱞᱮᱠᱷᱟᱡ, ᱩᱱ ᱫᱤᱱ ᱨᱮ, ᱩᱱ ᱡᱚᱠᱷᱮᱡ ᱛᱤᱨᱮ ᱡᱤᱥᱩ ᱢᱟᱹᱥᱤ ᱛᱟᱦᱮᱸ ᱠᱟᱱ, ᱩᱱ ᱡᱚᱠᱷᱮᱡ ᱡᱩᱫᱤ ᱵᱚᱱ ᱢᱮᱱ ᱞᱮᱠᱷᱟᱡ, ᱱᱚᱣᱟ ᱫᱷᱟᱹᱨᱛᱤ ᱨᱮ ᱚᱠᱚᱭᱴᱟᱜ, ᱚᱠᱟᱴᱟᱜ ᱡᱟᱹᱛ ᱨᱮᱱ ᱦᱚᱲ ᱫᱚ ᱟᱹᱰᱤ ᱵᱮᱥ ᱛᱮᱠᱚ ᱵᱟᱰᱟᱭ ᱠᱟᱱ ᱛᱟᱦᱮᱱᱟ ᱡᱮ ᱪᱮᱫ ᱞᱮᱠᱟᱛᱮ ᱤᱥᱥᱚᱨ ᱥᱟᱶᱛᱮ ᱜᱟᱞᱢᱟᱨᱟᱣ ᱦᱩᱭᱩᱜᱼᱟ, ᱚᱱᱟ ᱵᱟᱵᱚᱫ ᱛᱮ ᱡᱩᱫᱤ ᱛᱷᱚᱲᱟ ᱜᱟᱱ ᱦᱚᱸ ᱡᱟᱦᱟᱸᱭ ᱴᱷᱮᱡ ᱡᱟᱱᱠᱟᱨᱤ ᱛᱟᱦᱮᱸ ᱠᱟᱱᱟ, ᱛᱚᱵᱮ ᱩᱱᱠᱩ ᱫᱚᱠᱚ ᱛᱟᱦᱮᱸ ᱠᱟᱱᱟ ᱡᱤᱦᱩᱫᱤ ᱡᱟᱹᱛ ᱨᱮᱱ᱾ ᱮᱱᱛᱮ ᱡᱤᱦᱩᱫᱤ ᱡᱟᱹᱛ ᱴᱷᱮᱱ ᱫᱚ ᱟᱭᱢᱟ ᱤᱥᱥᱚᱨ ᱵᱟᱵᱚᱫ ᱛᱮ, ᱤᱥᱥᱚᱨᱟᱜ ᱦᱩᱠᱩᱢ ᱵᱟᱵᱚᱫ ᱛᱮ, ᱤᱥᱥᱚᱨᱟᱜ ᱵᱮᱵᱚᱥᱛᱷᱟ ᱠᱚ ᱩᱱᱠᱩ ᱴᱷᱮᱡ ᱛᱟᱦᱮᱸ ᱠᱟᱱᱟ᱾ ᱟᱨ ᱤᱥᱥᱚᱨ ᱡᱟᱣᱜᱮ ᱡᱤᱦᱩᱫᱤ ᱠᱚ ᱛᱟᱞᱟᱨᱮ ᱜᱟᱞᱢᱟᱨᱟᱜ ᱠᱟᱱ ᱛᱟᱦᱮᱱᱟ, ᱡᱤᱦᱩᱫᱤ ᱠᱚ ᱥᱟᱶᱛᱮ ᱜᱟᱞᱢᱟᱨᱟᱜ ᱠᱟᱱ ᱛᱟᱦᱮᱱᱟ, ᱤᱥᱨᱟᱭᱮᱞᱤ ᱠᱚ ᱥᱟᱶᱛᱮ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱠᱚᱭᱡᱚᱝ ᱵᱟᱵᱚᱫ ᱛᱮ ᱚᱠᱟᱴᱟᱜ ᱤᱥᱥᱚᱨᱮ ᱢᱮᱛᱟᱜ ᱠᱚ ᱛᱟᱦᱮᱱᱟ, ᱚᱱᱟ ᱠᱚᱭᱡᱚᱝ ᱥᱟᱹᱦᱤ ᱞᱮᱠᱟᱛᱮ, ᱥᱟᱹᱦᱤ ᱨᱩᱯ ᱨᱮ, ᱥᱟᱹᱨᱤ ᱥᱟᱹᱨᱤᱭᱟᱜ ᱛᱮ ᱩᱱᱠᱩ ᱵᱟᱠᱚ ᱠᱚᱭᱡᱚᱝ ᱮᱫ ᱠᱟᱱ ᱛᱟᱦᱮᱸ ᱛᱮ, ᱯᱨᱚᱵᱷᱩ ᱡᱤᱥᱩ ᱢᱟᱹᱥᱤ ᱫᱚ ᱱᱚᱰᱮ ᱨᱚᱲ ᱦᱩᱭᱮᱱ ᱛᱟᱭᱟ᱾ ᱱᱚᱰᱮ ᱠᱚᱭᱡᱚᱝ ᱵᱟᱵᱚᱫ ᱛᱮ ᱜᱟᱞᱢᱟᱨᱟᱣ ᱦᱩᱭᱮᱱ ᱛᱟᱭᱟ᱾ ᱟᱨ ᱚᱱᱟ ᱤᱭᱟᱹᱛᱮ ᱱᱚᱰᱮ ᱢᱮᱱᱫᱟᱭ, ᱟᱯᱮ ᱛᱤᱨᱮᱯᱮ ᱠᱚᱭᱡᱚᱝ ᱠᱷᱟᱡ ᱟᱞᱚ ᱯᱮ ᱯᱷᱟᱹᱥᱤᱭᱟᱹᱨᱟ ᱦᱚᱲ ᱞᱮᱠᱟ ᱫᱚ ᱟᱞᱚ ᱯᱮ ᱠᱚᱭᱡᱚᱝᱟ᱾ ᱛᱚᱵᱮ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱩᱱ ᱡᱚᱠᱷᱮᱡ ᱛᱤᱨᱮ ᱡᱤᱥᱩ ᱢᱟᱹᱥᱤ ᱛᱟᱦᱮᱸ ᱠᱟᱱᱟᱭ, ᱟᱭᱢᱟ ᱦᱚᱲ ᱠᱚ ᱠᱚᱭᱡᱚᱝ ᱮᱫ ᱠᱟᱱ ᱛᱟᱦᱮᱱᱟ, ᱢᱮᱱᱠᱷᱟᱱ ᱩᱱᱠᱩᱣᱟᱜ ᱠᱚᱭᱡᱚᱝ ᱫᱚ ᱯᱷᱟᱹᱥᱤᱭᱟᱹᱨᱟ ᱦᱚᱲ ᱞᱮᱠᱟ ᱠᱚᱭᱡᱚᱝ ᱛᱟᱦᱮᱸ ᱠᱟᱱᱟ᱾ ᱯᱷᱟᱹᱥᱤᱭᱟᱹᱨᱟ ᱦᱚᱲ ᱠᱚᱫᱚ ᱥᱟᱹᱨᱤ ᱥᱟᱹᱨᱤ ᱚᱠᱟᱴᱟᱜ ᱠᱚ ᱥᱟᱢᱟᱝ ᱨᱮᱠᱚ ᱧᱮᱞᱚᱜᱼᱟ, ᱚᱱᱠᱟ ᱫᱚ ᱵᱷᱤᱛᱨᱤ ᱢᱚᱱᱮ ᱚᱱᱛᱚᱨ ᱠᱷᱚᱡ ᱫᱚ ᱚᱱᱠᱟ ᱫᱚ ᱵᱟᱠᱚ ᱛᱟᱦᱮᱱᱟ᱾ ᱩᱱᱠᱩᱣᱟᱜ ᱫᱚ ᱢᱚᱱᱮ ᱵᱷᱤᱛᱨᱤ ᱨᱮ ᱮᱴᱟᱜ ᱜᱮ ᱛᱟᱦᱮᱱᱟ ᱟᱨ ᱦᱚᱲ ᱠᱚ ᱥᱟᱢᱟᱝ ᱨᱮ ᱮᱴᱟᱜ ᱜᱮᱠᱚ ᱥᱚᱫᱚᱨᱚᱜᱼᱟ᱾ ᱱᱚᱰᱮ ᱯᱨᱚᱵᱷᱩ ᱡᱤᱥᱩ ᱢᱟᱹᱥᱤ ᱟᱭᱢᱟ ᱠᱟᱛᱷᱟ ᱞᱟᱹᱭ ᱟᱵᱚᱱ ᱠᱟᱱᱟ᱾ ᱡᱚᱛᱚ ᱠᱷᱚᱡ ᱞᱟᱦᱟᱨᱮ ᱯᱨᱚᱵᱷᱩ ᱡᱤᱥᱩ ᱢᱟᱹᱥᱤ ᱪᱮᱫᱟᱜ ᱥᱚᱱᱛᱚᱨᱮᱫ ᱵᱚᱱᱟᱭ ᱠᱚᱭᱡᱚᱝ ᱵᱟᱵᱚᱫ ᱛᱮ? ᱯᱟᱵᱽᱞᱤᱠᱞᱤ ᱛᱤᱨᱮᱵᱚᱱ ᱠᱚᱭᱡᱚᱝ ᱠᱷᱟᱡ, ᱛᱤᱨᱮ ᱥᱟᱨᱵᱚᱡᱚᱱᱤᱠ ᱞᱮᱠᱟᱛᱮ ᱦᱚᱲ ᱠᱚ ᱥᱟᱢᱟᱝ ᱨᱮ, ᱡᱚᱛᱚ ᱦᱚᱲ ᱠᱚ ᱢᱮᱱᱟᱜ, ᱟᱭᱢᱟ ᱦᱚᱲ ᱢᱮᱱᱟᱜ ᱠᱚᱣᱟ ᱟᱨ ᱩᱱᱠᱩ ᱥᱟᱢᱟᱝ ᱨᱮ ᱡᱩᱫᱤ ᱠᱚᱭᱡᱚᱝ ᱨᱮᱭᱟᱜ ᱚᱠᱛᱮ ᱡᱩᱫᱤ ᱵᱚᱱ ᱧᱟᱢᱮᱫ ᱠᱟᱱ ᱠᱷᱟᱡ, ᱪᱮᱫ ᱞᱮᱠᱟᱛᱮ ᱠᱚᱭᱡᱚᱝ ᱦᱩᱭᱩᱜ ᱛᱟᱵᱚᱱᱟ? ᱡᱚᱛᱚ ᱠᱷᱚᱡ ᱯᱟᱹᱦᱤᱞ ᱨᱮ ᱯᱨᱚᱵᱷᱩ ᱡᱤᱥᱩ ᱢᱟᱹᱥᱤ ᱞᱟᱹᱭ ᱟᱵᱚᱱ ᱠᱟᱱᱟᱭ, ᱟᱨ ᱚᱱᱟ ᱫᱚᱵᱚᱱ ᱵᱟᱰᱟᱭ ᱧᱟᱢ ᱮᱫᱟ ᱡᱮ ᱡᱤᱥᱩ ᱢᱟᱹᱥᱤ ᱢᱮᱱᱫᱟᱭ, ᱠᱚᱭᱡᱚᱝ ᱫᱚ ᱮᱠᱮᱱ ᱢᱤᱫᱴᱮᱡ ᱟᱹᱨᱤᱪᱟᱹᱞᱤ ᱞᱮᱠᱟ ᱛᱟᱦᱮᱸᱭᱮᱱᱟ᱾ ᱠᱚᱭᱡᱚᱝ ᱫᱚ ᱠᱚᱭᱡᱚᱝ ᱫᱚ ᱵᱟᱝ ᱛᱟᱦᱮᱸ ᱞᱮᱱᱟ, ᱢᱮᱱᱠᱷᱟᱱ ᱱᱚᱣᱟ ᱫᱚ ᱮᱠᱮᱱ ᱢᱤᱫᱴᱮᱡ ᱟᱹᱨᱤᱪᱟᱹᱞᱤ ᱢᱮᱱᱛᱮ, ᱢᱤᱫᱴᱮᱡ ᱨᱚᱥᱢ, ᱦᱤᱱᱫᱤ ᱛᱮᱠᱚ ᱢᱮᱛᱟᱜᱼᱟ, ᱢᱤᱫᱴᱮᱡ ᱨᱤᱪᱩᱣᱟᱞᱥ ᱵᱚᱱ ᱢᱮᱱ ᱫᱟᱲᱮᱭᱟᱜᱼᱟ, ᱢᱤᱫᱴᱮᱡ ᱚᱱᱩᱥᱴᱷᱟᱱ ᱵᱚᱱ ᱢᱮᱱ ᱫᱟᱲᱮᱭᱟᱜᱼᱟ, ᱮᱠᱮᱱ ᱤᱱᱟᱹ ᱢᱚᱛᱚ ᱜᱮ ᱛᱟᱦᱮᱸᱭᱮᱱᱟ᱾ ᱠᱚᱭᱡᱚᱝ ᱫᱚ ᱛᱟᱦᱮᱸ ᱠᱟᱱᱟ ᱡᱮᱢᱚᱱ ᱤᱥᱥᱚᱨ ᱥᱟᱶᱛᱮ ᱜᱟᱞᱢᱟᱨᱟᱣ ᱦᱩᱭᱩᱜ, ᱤᱥᱥᱚᱨ ᱥᱟᱶᱛᱮ ᱟᱢᱮᱢ ᱜᱟᱞᱢᱟᱨᱟᱣ, ᱢᱮᱱᱠᱷᱟᱱ ᱚᱱᱟ ᱜᱟᱞᱢᱟᱨᱟᱣ ᱵᱟᱝ ᱦᱩᱭ ᱠᱟᱛᱮ ᱱᱚᱣᱟ ᱫᱚ ᱢᱤᱫᱴᱮᱡ ᱟᱹᱨᱤᱪᱟᱹᱞᱤ, ᱢᱤᱫᱴᱮᱡ ᱮᱠᱮᱱ ᱨᱤᱛᱤ ᱨᱮᱣᱟᱡᱽ ᱵᱮᱱᱟᱣ ᱠᱟᱛᱮ ᱛᱟᱦᱮᱸᱭᱮᱱᱟ᱾ ᱟᱨ ᱚᱱᱟ ᱤᱭᱟᱹᱛᱮ ᱡᱤᱥᱩ ᱫᱚ ᱵᱟᱭ ᱠᱩᱥᱤᱭᱟᱜ ᱠᱟᱱ ᱛᱟᱦᱮᱱᱟ᱾ ᱡᱩᱫᱤ ᱵᱚᱱ ᱧᱮᱞ ᱞᱮᱠᱷᱟᱡ ᱢᱟᱨᱮ ᱱᱤᱭᱚᱢ ᱨᱮ ᱠᱚᱭᱡᱚᱝ ᱵᱟᱵᱚᱫ ᱛᱮ ᱪᱮᱫ ᱢᱮᱱ ᱞᱮᱫᱟ? ᱤᱥᱥᱚᱨ ᱫᱚ ᱟᱡ ᱨᱮᱱ ᱯᱨᱚᱡᱟ ᱤᱥᱨᱟᱭᱮᱞᱤ ᱠᱚ ᱪᱮᱫ ᱠᱚ ᱢᱮᱛᱟᱜ ᱠᱚ ᱛᱟᱦᱮᱸ ᱠᱟᱱᱟ? ᱰᱤᱴᱨᱳᱱᱚᱢᱤ ᱨᱮᱭᱟᱜ ᱯᱩᱛᱷᱤ ᱵᱚᱱ ᱧᱮᱞ ᱞᱮᱠᱷᱟᱡ, ᱢᱟᱨᱮ ᱱᱤᱭᱚᱢ ᱨᱮ ᱰᱤᱴᱨᱳᱱᱚᱢᱤ, ᱵᱮᱵᱚᱥᱛᱷᱟ ᱵᱤᱵᱚᱨᱚᱱ, ᱚᱱᱟ 6 ᱦᱟᱹᱴᱤᱧ ᱨᱮᱭᱟᱜ 4 ᱠᱟᱹᱞᱤ ᱠᱷᱚᱡ 9 ᱠᱟᱹᱞᱤ ᱦᱟᱹᱵᱤᱡ᱾ ᱰᱤᱴᱨᱳᱱᱚᱢᱤ 6 ᱦᱟᱹᱴᱤᱧ ᱨᱮᱭᱟᱜ 4 ᱠᱟᱹᱞᱤ ᱠᱷᱚᱡ 9 ᱠᱟᱹᱞᱤ ᱦᱟᱹᱵᱤᱡ᱾ व्यवस्था विवरण, उसका 6 अध्याय, 4 पद से लेकर के 9 पद तक। ᱱᱚᱰᱮ ᱚᱞ ᱠᱟᱫᱟ, ᱛᱤᱨᱮ ᱤᱥᱥᱚᱨ ᱟᱡᱨᱮᱱ ᱯᱨᱚᱡᱟ ᱟᱹᱭᱩᱨᱮᱫ ᱠᱚ ᱠᱟᱱ ᱛᱟᱦᱮᱸ ᱠᱟᱱᱟ, ᱟᱨ ᱢᱚᱥᱮ ᱦᱚᱛᱮ ᱛᱮ ᱩᱱᱤ ᱫᱚ ᱟᱭᱢᱟ ᱠᱟᱛᱷᱟ ᱞᱟᱹᱭᱟᱫ ᱠᱚᱣᱟᱭ, ᱡᱟᱦᱟᱱᱟᱜ ᱜᱮᱯᱮ ᱪᱤᱠᱟᱹᱭ, ᱱᱚᱝᱠᱟ ᱪᱤᱠᱟᱹᱭ ᱯᱮ, ᱟᱨ ᱵᱤᱥᱮᱥ ᱠᱟᱭᱛᱮ ᱠᱚᱭᱡᱚᱝ ᱫᱚ ᱟᱞᱚᱯᱮ ᱦᱤᱲᱤᱧᱟ᱾ ᱤᱧ ᱴᱷᱮᱡ ᱱᱮᱦᱚᱨᱚᱜ, ᱤᱧ ᱴᱷᱮᱡ ᱟᱯᱮᱭᱟᱜ ᱚᱠᱟᱴᱟᱜ ᱨᱟᱜ ᱡᱚᱝ ᱦᱮᱱᱟᱜᱼᱟ, ᱫᱩᱠ ᱠᱚ ᱢᱮᱱᱟᱜ ᱛᱟᱯᱮᱭᱟ, ᱚᱱᱟ ᱞᱟᱹᱞᱟᱹᱭ ᱫᱚ ᱟᱞᱚᱯᱮ ᱦᱤᱲᱤᱧᱟ᱾ ᱟᱨ ᱤᱧ ᱫᱚ ᱟᱯᱮ ᱯᱮ ᱠᱚᱭ ᱡᱚᱝᱟ, ᱚᱱᱟ ᱞᱟᱦᱟᱨᱮ ᱤᱧ ᱟᱯᱮᱧ ᱨᱚᱲ ᱨᱩᱣᱟᱹᱲ ᱯᱮᱭᱟ᱾ ᱱᱚᱰᱮ ᱚᱞ ᱠᱟᱱᱟ, ᱛᱤᱨᱮ ᱢᱚᱥᱮ ᱦᱚᱛᱮᱛᱮ ᱯᱨᱚᱵᱷᱩ ᱫᱚ, ᱤᱥᱥᱚᱨ ᱫᱚ ᱩᱱᱠᱩ ᱞᱟᱹᱭ ᱠᱚ ᱠᱟᱱᱟ᱾ ᱟᱨ ᱢᱚᱥᱮ ᱤᱥᱨᱟᱭᱮᱞᱤ ᱦᱚᱲᱮ ᱢᱮᱛᱟᱜ ᱠᱚ ᱛᱟᱦᱮᱸ ᱠᱟᱱᱟ, ᱚᱠᱟᱴᱟᱜ ᱦᱤᱥᱟᱹᱵ ᱛᱮ, ᱚᱱᱟ ᱟᱫᱷᱟᱨ ᱛᱮ ᱛᱤᱨᱮ ᱱᱟᱣᱟ ᱱᱤᱭᱚᱢ ᱨᱮᱵᱚᱱ ᱧᱮᱞ ᱞᱮᱠᱷᱟᱡ, ᱚᱱᱠᱟ ᱫᱚ ᱵᱟᱠᱚ ᱪᱤᱠᱟᱹᱭᱮᱫ ᱠᱟᱱ ᱛᱟᱦᱮᱱᱟ᱾ ᱢᱮᱱᱠᱷᱟᱱ ᱤᱥᱥᱚᱨ ᱫᱚ ᱢᱮᱱ ᱞᱮᱫᱟ, ᱪᱮᱫ ᱢᱮᱱ ᱞᱮᱫᱟᱭ? 4 ᱠᱟᱹᱞᱤ ᱠᱷᱚᱡ 9 ᱠᱟᱹᱞᱤ ᱵᱚᱱ ᱯᱟᱲᱦᱟᱣ ᱞᱮᱠᱷᱟᱡ ᱵᱚᱱ ᱵᱟᱰᱟᱭ ᱧᱟᱢᱟ᱾ ᱟᱸᱡᱚᱢ ᱢᱮ, ᱮ ᱤᱥᱨᱟᱭᱮᱞ, ᱤᱥᱥᱚᱨ ᱢᱚᱥᱮ ᱦᱚᱛᱮᱛᱮ ᱱᱚᱣᱟ ᱠᱟᱛᱷᱟᱭ ᱨᱚᱲ ᱦᱚᱪᱚᱭᱮᱫᱟ᱾ ᱟᱨ ᱢᱚᱥᱮ ᱫᱚ ᱤᱥᱨᱟᱭᱮᱞ ᱠᱚ ᱥᱟᱢᱟᱝ ᱨᱮ ᱞᱟᱹᱭᱫᱟᱭ, ᱟᱸᱡᱚᱢ ᱢᱮ, ᱮ ᱤᱥᱨᱟᱭᱮᱞ, ᱯᱨᱚᱵᱷᱩ ᱟᱵᱚᱨᱮᱱ ᱤᱥᱥᱚᱨ ᱫᱚᱭ ᱢᱤᱫ ᱜᱚᱴᱮᱡ ᱜᱮᱭᱟ᱾ ᱟᱨ ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱢᱚᱱ ᱛᱮ, ᱟᱢᱟᱜ ᱜᱚᱴᱟ ᱡᱤᱣᱤ ᱛᱮ ᱟᱨ ᱟᱢᱟᱜ ᱜᱚᱴᱟ ᱫᱟᱲᱮ ᱛᱮᱢ ᱫᱩᱞᱟᱹᱲᱮᱭᱟ᱾ ᱤᱱᱟᱹ ᱠᱟᱛᱮ ᱚᱞ ᱠᱟᱱᱟ, ᱟᱨ ᱛᱤᱦᱤᱧ ᱦᱩᱠᱩᱢᱟᱢ ᱠᱟᱱ ᱱᱚᱣᱟ ᱠᱚ ᱠᱟᱛᱷᱟ ᱫᱚ ᱟᱢᱟᱜ ᱢᱚᱱ ᱨᱮ ᱵᱟᱲᱮ ᱛᱟᱦᱮᱸ ᱟᱠᱟᱱ ᱛᱟᱦᱮᱱ ᱢᱟ᱾ ᱟᱨ ᱚᱱᱟ ᱠᱚᱫᱚ ᱟᱢ ᱨᱮᱱ ᱦᱚᱯᱚᱱ ᱠᱚ ᱵᱷᱟᱜᱮ ᱥᱟᱺᱦᱤᱡ ᱛᱮᱢ ᱥᱤᱠᱷᱟᱹᱣ ᱯᱟᱲᱦᱟᱣ ᱠᱚᱣᱟ᱾ ᱟᱨ ᱚᱱᱟ ᱠᱚ ᱨᱮᱭᱟᱱ ᱮᱢ ᱜᱟᱞᱢᱟᱨᱟᱣᱟ᱾ ᱟᱢᱟᱜ ᱚᱲᱟᱜ ᱨᱮᱢ ᱫᱩᱲᱩᱵ ᱨᱮ ᱟᱨ ᱦᱚᱨ ᱛᱮᱢ ᱪᱟᱞᱟᱜ ᱨᱮ ᱟᱨᱮᱢ ᱜᱤᱛᱤᱡ ᱨᱮ ᱟᱨᱮᱢ ᱵᱤᱨᱤᱫ ᱨᱮᱜᱮ ᱚᱱᱟ ᱠᱚᱫᱚ ᱢᱤᱫᱴᱮᱡ ᱪᱤᱱᱦᱟᱹ ᱞᱟᱹᱜᱤᱫ ᱟᱢᱟᱜ ᱛᱤᱨᱮᱢ ᱛᱚᱞᱟ ᱟᱨ ᱟᱢᱟᱜ ᱢᱮᱫ ᱠᱤᱱ ᱛᱟᱞᱟᱨᱮ ᱚᱱᱟ ᱠᱚᱫᱚ ᱫᱤᱥᱟᱹ ᱢᱟᱹᱫᱟᱹᱞᱤ ᱞᱮᱠᱟ ᱛᱟᱦᱮᱱᱟ, ᱟᱨ ᱚᱱᱟ ᱠᱚ ᱫᱚᱢ ᱚᱞ ᱫᱚᱦᱚᱭᱟ ᱟᱢᱟᱜ ᱚᱲᱟᱜ ᱨᱮᱭᱟᱜ ᱫᱩᱣᱟᱹᱨ ᱪᱳᱣᱠᱷᱟᱹᱴ ᱨᱮ ᱟᱨ ᱟᱢᱟᱜ ᱫᱩᱣᱟᱹᱨᱟᱜ ᱠᱚᱨᱮ᱾ ᱪᱮᱫ ᱢᱮᱱᱫᱟᱭ ᱯᱨᱚᱵᱷᱩ ᱱᱚᱰᱮ? ᱱᱚᱰᱮ ᱫᱚᱵᱚᱱ ᱧᱮᱞ ᱞᱮᱠᱷᱟᱡ, ᱱᱚᱰᱮ ᱱᱚᱝᱠᱟ ᱵᱟᱰᱟᱭᱚᱜ ᱠᱟᱱᱟ ᱡᱮ ᱯᱨᱚᱵᱷᱩ ᱫᱚ ᱢᱮᱱ ᱞᱮᱫᱟᱭ ᱡᱮ ᱤᱧ ᱚᱠᱚᱭ ᱠᱟᱹᱱᱟᱹᱧ, ᱟᱯᱮ ᱵᱟᱰᱟᱭ ᱡᱟᱹᱨᱩᱲ ᱠᱟᱱ ᱛᱟᱯᱮᱭᱟ, ᱟᱨ ᱱᱚᱣᱟ ᱫᱚ ᱟᱞᱚ ᱯᱮ ᱦᱤᱲᱤᱧᱟ ᱡᱮ ᱤᱥᱥᱚᱨ ᱫᱚᱭ ᱢᱤᱫᱴᱮᱡ ᱜᱮᱭᱟ ᱢᱮᱱᱛᱮ᱾ ᱡᱩᱫᱤ ᱱᱟᱣᱟ ᱱᱤᱭᱚᱢ ᱨᱮᱵᱚᱱ ᱧᱮᱞ ᱞᱮᱠᱷᱟᱡ, ᱛᱤᱨᱮ ᱡᱤᱥᱩ ᱢᱟᱹᱥᱤ ᱠᱚᱭᱡᱚᱝ ᱵᱟᱵᱚᱫ ᱛᱮ ᱱᱚᱰᱮ ᱜᱟᱞᱢᱟᱨᱟᱜ ᱠᱟᱱ ᱛᱟᱦᱮᱱᱟ ᱟᱨ ᱵᱟᱰᱟᱭ ᱦᱚᱪᱚᱭᱮᱫ ᱠᱟᱱ ᱛᱟᱦᱮᱸ ᱠᱟᱱᱟ, ᱚᱱᱠᱟ ᱟᱹᱭᱠᱟᱹᱜ ᱠᱟᱱᱟ ᱡᱮ ᱩᱱ ᱡᱚᱠᱷᱮᱡ ᱡᱤᱥᱩᱣᱟᱜ ᱥᱚᱢᱚᱭ ᱨᱮ ᱱᱩᱠᱩ ᱡᱤᱦᱩᱫᱤ ᱠᱚᱫᱚ ᱚᱠᱟᱴᱟᱜ ᱠᱚᱭᱡᱚᱝ ᱛᱟᱦᱮᱸ ᱠᱟᱱᱟ, ᱚᱱᱟ ᱫᱚᱠᱚ ᱭᱟᱫ ᱟᱠᱟᱫ ᱛᱟᱦᱮᱸ ᱠᱟᱱᱟ, ᱭᱟᱫ ᱟᱠᱟᱫ ᱛᱟᱦᱮᱸ ᱠᱟᱱᱟ᱾ ᱩᱱᱠᱩ ᱫᱚ ᱢᱮᱛᱟᱜ ᱢᱮ ᱪᱮᱫ ᱞᱮᱠᱟ ᱢᱤᱫᱴᱮᱡ ᱥᱠᱩᱞ ᱠᱤᱛᱟᱹᱵ ᱨᱮᱭᱟᱜ ᱠᱚᱵᱤᱛᱟ ᱥᱮ ᱫᱚᱦᱟ ᱠᱚ ᱭᱟᱫ ᱠᱟᱜᱼᱟ, ᱚᱱᱠᱟ ᱜᱮ ᱢᱤᱫᱴᱮᱡ ᱠᱚᱵᱤᱛᱟ ᱞᱮᱠᱟ, ᱢᱤᱫᱴᱮᱡ ᱫᱚᱦᱟ ᱞᱮᱠᱟ, ᱢᱤᱫᱴᱮᱡ ᱥᱮᱨᱮᱧ ᱞᱮᱠᱟ ᱠᱚ ᱭᱟᱫ ᱟᱠᱟᱫ ᱛᱟᱦᱮᱸ ᱠᱟᱱᱟ᱾ ᱟᱨ ᱚᱱᱟ ᱠᱚᱫᱚ ᱚᱞ ᱠᱟᱛᱮ ᱦᱚᱸ ᱫᱚᱦᱚ ᱟᱠᱟᱱ ᱛᱟᱦᱮᱸ ᱠᱟᱱᱟ᱾ ᱢᱮᱱᱠᱷᱟᱱ ᱱᱩᱠᱩ ᱫᱚ ᱮᱠᱮᱱ ᱭᱟᱫ ᱠᱟᱫᱟ ᱠᱚ ᱟᱨ ᱠᱚ ᱚᱞ ᱫᱚᱦᱚ ᱠᱟᱫᱟ ᱠᱚ ᱪᱚᱣᱠᱷᱟᱴ ᱠᱚᱨᱮ, ᱚᱞ ᱫᱚᱦᱚ ᱠᱟᱫᱟ ᱠᱚ, ᱢᱮᱱᱠᱷᱟᱱ ᱟᱠᱚᱣᱟᱜ ᱢᱚᱱᱮ ᱚᱱᱛᱚᱨ ᱨᱮ, ᱦᱤᱨᱫᱚᱭ ᱨᱮ, ᱢᱮᱛᱟᱜ ᱢᱮ, ᱢᱚᱱᱮ ᱚᱱᱛᱚᱨ ᱨᱮᱫᱚ ᱱᱚᱣᱟ ᱠᱚ ᱨᱮᱭᱟᱜ ᱫᱚ ᱡᱟᱦᱟᱱ ᱥᱚᱢᱵᱚᱱᱫᱷ ᱜᱮ ᱵᱟᱝ ᱛᱟᱦᱮᱸ ᱠᱟᱱᱟ᱾ ᱱᱚᱣᱟ ᱠᱚ ᱨᱮᱭᱟᱜ ᱡᱟᱦᱟᱱ ᱢᱮᱞ ᱡᱳᱞ ᱜᱮ ᱵᱟᱝ ᱛᱟᱦᱮᱸ ᱠᱟᱱᱟ᱾ ᱮᱠᱮᱱ ᱩᱱᱠᱩ ᱫᱚᱠᱚ ᱭᱟᱫ ᱟᱠᱟᱫᱟ ᱟᱨ ᱠᱚ ᱚᱞ ᱠᱟᱛᱮ ᱠᱚ ᱟᱹᱰᱤ ᱢᱚᱡᱽ ᱢᱚᱡᱽ ᱠᱚ ᱥᱟᱡᱟᱣ ᱠᱟᱛᱮ ᱠᱚ ᱫᱚᱦᱚ ᱟᱠᱟᱫᱟ, ᱟᱨ ᱩᱱᱠᱩᱣᱟᱜ ᱚᱱᱟ ᱠᱚᱭᱡᱚᱝ ᱥᱟᱶ ᱛᱮᱫᱚ ᱡᱟᱦᱟᱱᱟᱜ ᱥᱚᱢᱵᱚᱱᱫᱷ ᱫᱚ ᱵᱟᱝ ᱛᱟᱦᱮᱸ ᱠᱟᱱᱟ᱾ ᱟᱨ ᱚᱱᱟ ᱤᱭᱟᱹᱛᱮ ᱡᱤᱥᱩ ᱫᱚ ᱱᱚᱣᱟ ᱨᱚᱲ ᱦᱩᱭᱮᱱ ᱛᱟᱭᱟ᱾ ᱛᱤᱨᱮᱵᱚᱱ ᱧᱮᱞ ᱞᱮᱠᱷᱟᱡ ᱢᱮᱱᱫᱟᱭ, "ᱟᱨ ᱯᱮ ᱠᱚᱭᱡᱚᱝ ᱨᱮ ᱟᱞᱚ ᱯᱮ ᱯᱷᱟᱹᱥᱤᱭᱟᱹᱨᱟ ᱦᱚᱲ ᱠᱚ ᱞᱮᱠᱟ ᱯᱮ ᱠᱚᱭᱡᱚᱝᱟ᱾" ᱩᱱᱠᱩ ᱫᱚ ᱪᱮᱫ ᱞᱮᱠᱟ ᱠᱚ ᱠᱚᱭᱡᱚᱝ ᱫᱟ, ᱞᱟᱦᱟᱨᱮ ᱚᱸᱰᱮ ᱪᱟᱞᱟᱣ ᱢᱤᱫ ᱵᱟᱨ ᱡᱟᱭᱜᱟ ᱨᱮ ᱚᱞ ᱠᱟᱱᱟ, ᱩᱱᱠᱩ ᱫᱚᱠᱚ ᱠᱷᱚᱡᱚᱜᱼᱟ ᱦᱚᱲ ᱠᱚ ᱥᱟᱢᱟᱝ ᱨᱮ ᱩᱫᱩᱜᱚᱜ᱾ ᱚᱱᱟᱛᱮ ᱵᱟᱰᱟᱭᱚᱜ ᱠᱟᱱᱟ ᱡᱮ ᱩᱱ ᱡᱚᱠᱷᱮᱡ ᱤᱥᱨᱟᱭᱮᱞᱤ ᱠᱚ, ᱚᱠᱚᱭ ᱫᱚ ᱢᱮᱛᱟᱜ ᱢᱮ ᱡᱤᱦᱩᱫᱤ ᱠᱚᱫᱚ, ᱠᱚᱭᱡᱚᱝ ᱨᱮᱭᱟᱜ ᱡᱤᱱᱤᱥ ᱠᱚᱫᱚ ᱮᱠᱮᱱ ᱠᱚ ᱥᱟᱵ ᱫᱚᱦᱚ ᱠᱟᱜ ᱛᱟᱦᱮᱱᱟ᱾ ᱢᱤᱫᱴᱮᱡ ᱡᱤᱱᱤᱥ ᱠᱚ ᱥᱟᱵ ᱫᱚᱦᱚ ᱠᱟᱜ ᱛᱟᱦᱮᱱᱟ, ᱟᱵᱚᱨᱮᱱ ᱫᱚ ᱮᱠᱮᱱ ᱢᱤᱫᱴᱮᱡ ᱤᱥᱥᱚᱨ ᱜᱮᱭᱟ᱾ ᱢᱮᱱᱠᱷᱟᱱ ᱩᱱᱤ ᱤᱥᱥᱚᱨ ᱪᱮᱫ ᱠᱷᱚᱡᱚᱜ ᱠᱟᱱᱟᱭ ᱢᱚᱱᱮ ᱚᱱᱛᱚᱨ ᱛᱮ, ᱩᱱᱠᱩ ᱫᱚ ᱚᱱᱟ ᱡᱤᱱᱤᱥ ᱫᱚ ᱵᱟᱠᱚ ᱪᱤᱠᱟᱭᱮᱫ ᱠᱟᱱ ᱛᱟᱦᱮᱸ ᱠᱟᱱᱟ᱾ ᱛᱮᱦᱮᱧᱟᱜ ᱡᱩᱜᱽ ᱨᱮᱦᱚᱸ ᱟᱵᱚ ᱡᱩᱫᱤ ᱵᱚᱱ ᱟᱯᱱᱟᱨᱟᱜ ᱟᱰᱮ ᱯᱟᱥᱮ ᱨᱮᱵᱚᱱ ᱧᱮᱞ ᱞᱮᱠᱷᱟᱡ, ᱟᱭᱢᱟ ᱦᱚᱲ ᱚᱱᱠᱟ ᱵᱚᱱ ᱧᱟᱢ ᱫᱟᱲᱮᱭᱟᱠᱚᱣᱟ, ᱚᱠᱚᱭ ᱫᱚ ᱢᱚᱱᱮ ᱛᱮᱫᱚ ᱯᱟᱥᱮ ᱡᱤᱥᱩ ᱥᱮ ᱤᱥᱥᱚᱨ ᱫᱚ ᱵᱟᱠᱚ ᱟᱯᱱᱟᱨ ᱠᱟᱫᱮᱭᱟ, ᱥᱮ ᱩᱱᱤᱭᱟᱜ ᱢᱮᱱ ᱡᱚᱝ ᱞᱮᱠᱟ, ᱩᱱᱤᱭᱟᱜ ᱥᱟᱱᱟ ᱞᱮᱠᱟ ᱛᱮᱫᱚ ᱵᱟᱠᱚ ᱛᱟᱲᱟᱢ ᱜᱚᱫ ᱫᱟᱲᱮᱭᱟᱜ ᱠᱟᱱᱟ, ᱢᱮᱱᱠᱷᱟᱱ ᱢᱚᱪᱟ ᱛᱮᱫᱚ ᱨᱚᱲ ᱫᱚᱠᱚ ᱨᱚᱲᱮᱫ ᱠᱟᱱ ᱜᱮᱭᱟ᱾ ᱟᱭᱢᱟ ᱫᱚᱢ ᱟᱵᱚᱣᱟᱜ ᱠᱚᱭᱡᱚᱝ ᱨᱮᱦᱚᱸ, ᱯᱨᱚᱵᱷᱩᱣᱟᱜ ᱠᱚᱭᱡᱚᱝ ᱨᱮᱦᱚᱸ ᱟᱭᱢᱟ ᱫᱚᱢ ᱵᱚᱱ ᱟᱴᱠᱟᱨ ᱫᱟᱲᱮᱭᱟᱜᱼᱟ ᱚᱱᱟ ᱡᱤᱱᱤᱥ, ᱡᱮ ᱟᱫᱚᱢ ᱦᱚᱲ ᱚᱠᱚᱭᱟᱜ ᱡᱤᱭᱚᱱ ᱵᱟᱝ ᱵᱚᱫᱚᱞ ᱠᱟᱱ, ᱚᱠᱚᱭ ᱫᱚ ᱠᱟᱹᱭ ᱨᱮᱜᱮ ᱢᱮᱱᱟᱜ ᱠᱚ, ᱮᱱᱦᱚᱸ ᱜᱤᱨᱡᱟᱹ ᱨᱮ ᱚᱱᱟ ᱠᱚᱭᱡᱚᱝ ᱠᱚ ᱨᱚᱲᱟ, "ᱮ ᱟᱞᱮᱨᱮᱱ ᱥᱮᱨᱢᱟ ᱨᱮ ᱢᱮᱱᱟᱢ ᱵᱟᱵᱟ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ", ᱚᱱᱟ ᱡᱚᱛᱚ ᱡᱤᱱᱤᱥ ᱠᱚ ᱨᱚᱲᱟ᱾ ᱢᱮᱱᱠᱷᱟᱱ ᱟᱯᱱᱟᱨᱟᱜ ᱡᱤᱭᱚᱱ ᱨᱮ ᱩᱱᱤᱭᱟᱜ ᱧᱩᱛᱩᱢ ᱥᱚᱱᱚᱛ ᱫᱚᱦᱚᱭ ᱞᱟᱹᱜᱤᱫ, ᱟᱯᱱᱟᱨᱟᱜ ᱡᱤᱭᱚᱱ ᱡᱤᱥᱩᱣᱟᱜ ᱢᱟᱭᱟᱢ ᱛᱮ ᱥᱚᱱᱚᱛ ᱠᱟᱛᱮ ᱚᱱᱟ ᱞᱟᱹᱜᱤᱫ ᱛᱮ ᱛᱟᱲᱟᱢ ᱞᱟᱹᱜᱤᱫ ᱛᱮ ᱵᱟᱠᱚ ᱠᱩᱨᱩᱢᱩᱴᱩᱭᱮᱫ ᱠᱟᱱᱟ᱾ ᱡᱩᱫᱤ ᱟᱵᱚ ᱚᱱᱟ ᱡᱟᱭᱜᱟ ᱨᱮ ᱢᱮᱱᱟᱜ ᱵᱚᱱ ᱠᱷᱟᱡ, ᱟᱵᱚ ᱫᱚ ᱛᱤᱦᱤᱧ ᱤᱥᱥᱚᱨ ᱴᱷᱮᱱ ᱪᱟᱞᱟᱜ ᱦᱩᱭᱩᱜᱼᱟ, ᱥᱩᱨᱩᱜ ᱦᱩᱭᱩᱜᱼᱟ, ᱡᱮᱢᱚᱱ ᱟᱵᱚᱣᱟᱜ ᱠᱚᱭᱡᱚᱝ ᱢᱤᱫᱴᱮᱡ ᱟᱹᱨᱤᱪᱟᱹᱞᱤ ᱢᱚᱛᱚ ᱡᱮᱢᱚᱱ ᱵᱟᱝ ᱛᱟᱦᱮᱱ, ᱢᱮᱱᱠᱷᱟᱱ ᱟᱵᱚ ᱫᱚ ᱥᱟᱹᱨᱤ ᱥᱟᱹᱨᱤ ᱚᱠᱚᱭ ᱥᱟᱹᱨᱤ ᱤᱥᱥᱚᱨ ᱵᱚᱱ ᱵᱟᱰᱟᱭ ᱠᱟᱫᱮ, ᱚᱱᱠᱟ ᱫᱷᱟᱨᱟᱛᱮ ᱠᱚᱭᱡᱚᱝ ᱨᱮ ᱥᱮᱞᱮᱫᱚᱜ ᱡᱟᱹᱨᱩᱲ ᱠᱟᱱ ᱛᱟᱵᱚᱱᱟ᱾ ᱩᱱ ᱡᱚᱠᱷᱮᱡ ᱡᱤᱥᱩ ᱛᱤᱨᱮ ᱱᱚᱣᱟ ᱠᱚ ᱠᱟᱛᱷᱟ ᱠᱚᱭᱡᱚᱝ ᱵᱟᱵᱚᱫ ᱛᱮ ᱥᱚᱱᱛᱚᱨᱮᱫ ᱠᱚᱣᱟᱭ, ᱚᱱᱠᱟ ᱟᱹᱭᱠᱟᱹᱜ ᱠᱟᱱᱟ ᱡᱮ ᱠᱚᱭᱡᱚᱝ ᱫᱚ ᱮᱠᱮᱱ ᱡᱟᱦᱟᱱ ᱵᱤᱥᱮᱥ ᱚᱣᱥᱚᱨ ᱨᱮᱜᱮ, ᱡᱟᱦᱟᱱᱟᱜ ᱵᱤᱥᱮᱥ ᱠᱟᱨᱭᱚᱠᱨᱚᱢ ᱦᱩᱭᱩᱜ ᱠᱟᱱᱟ, ᱮᱠᱮᱱ ᱩᱱ ᱡᱚᱠᱷᱮᱡ ᱜᱮ ᱠᱚᱭᱡᱚᱝ ᱨᱮᱭᱟᱜ ᱫᱚ ᱥᱚᱢᱚᱭ ᱫᱚᱠᱚ ᱴᱷᱤᱠ ᱠᱟᱫᱟ᱾ ᱴᱷᱤᱠ ᱚᱱᱠᱟ ᱜᱮ ᱪᱮᱫ ᱞᱮᱠᱟ ᱟᱵᱚᱨᱮᱱ ᱡᱤᱦᱩᱫᱤ ᱠᱚ, ᱟᱵᱚᱨᱮᱱ ᱢᱩᱥᱞᱤᱢ ᱵᱚᱭᱦᱟ ᱠᱚ ᱥᱚᱢᱚᱭ ᱨᱮᱠᱚ ᱠᱚᱭᱡᱚᱝᱟ᱾ ᱢᱮᱱᱠᱷᱟᱱ ᱤᱥᱥᱚᱨᱟᱜ ᱠᱟᱛᱷᱟ ᱨᱮ ᱱᱚᱝᱠᱟ ᱚᱞ ᱠᱟᱱᱟ, ᱯᱟᱹᱦᱤᱞ ᱛᱷᱮᱥᱞᱳᱱᱤᱠᱤ ᱨᱮᱭᱟᱜ ᱪᱤᱴᱷᱤ, ᱚᱱᱟ 5 ᱦᱟᱹᱴᱤᱧ ᱨᱮᱭᱟᱜ 17 ᱠᱟᱹᱞᱤ ᱨᱮ ᱚᱞ ᱠᱟᱱᱟ, "ᱡᱟᱣᱜᱮ ᱠᱚᱭᱡᱚᱝ ᱨᱮᱜᱮ ᱛᱟᱦᱮᱱ ᱯᱮ, निरंतर प्रार्थना में लगे रहो, ᱡᱟᱣᱜᱮ ᱠᱚᱭᱡᱚᱝ ᱨᱮᱜᱮ ᱛᱟᱦᱮᱱ ᱯᱮ᱾" ᱟᱫᱚᱢ ᱡᱚᱠᱷᱮᱡ, ᱩᱱ ᱡᱚᱠᱷᱮᱡ ᱚᱠᱚᱭ ᱛᱤᱨᱮ ᱡᱤᱥᱩ ᱢᱮᱛᱟ ᱠᱚ ᱠᱟᱱᱟ, "ᱟᱞᱚᱯᱮ ᱯᱷᱟᱹᱥᱤᱭᱟᱹᱨᱟ ᱦᱚᱲ ᱠᱚ ᱞᱮᱠᱟ ᱫᱚᱯᱮ ᱠᱚᱭ ᱡᱚᱝᱟ᱾" ᱪᱮᱫ ᱞᱮᱠᱟ ᱠᱚ ᱠᱚᱭ ᱡᱚᱝ ᱠᱟᱱ ᱛᱟᱦᱮᱱᱟ? ᱩᱱᱠᱩᱣᱟᱜ ᱦᱩᱫᱤᱥ ᱪᱮᱫ ᱛᱟᱦᱮᱸ ᱠᱟᱱᱟ ᱠᱚᱭ ᱡᱚᱝ ᱵᱟᱵᱚᱫ ᱛᱮ? ᱩᱱᱠᱩ ᱫᱚ ᱦᱚᱲ ᱴᱷᱮᱡ ᱠᱷᱚᱱ ᱥᱚᱢᱢᱟᱱ ᱧᱟᱢ ᱞᱟᱹᱜᱤᱫ, ᱢᱟᱱ ᱟᱨ ᱛᱷᱚᱲᱟ ᱜᱟᱱ ᱤᱡᱽᱡᱚᱛ ᱧᱟᱢ ᱞᱟᱹᱜᱤᱫ ᱩᱱᱠᱩ ᱫᱚ ᱦᱚᱲ ᱠᱚ ᱥᱟᱢᱟᱝ ᱨᱮᱜᱮ, ᱥᱤᱱᱟᱜᱚᱜᱽ ᱠᱚᱨᱮ ᱥᱮ ᱪᱚᱣᱨᱟᱦᱟ ᱠᱚᱨᱮ, ᱪᱚᱠ ᱠᱚᱨᱮ, ᱦᱚᱲ ᱚᱠᱟ ᱴᱷᱮᱡ ᱠᱚ ᱧᱮᱞ ᱧᱟᱢ ᱫᱟᱲᱮᱭᱟᱠᱚ, ᱚᱱᱠᱟ ᱡᱟᱭᱜᱟ ᱨᱮᱜᱮ ᱮᱠᱮᱱ ᱠᱚᱭ ᱡᱚᱝ ᱥᱟᱱᱟᱭᱮᱫ ᱠᱚ ᱠᱟᱱ ᱛᱟᱦᱮᱸ ᱠᱟᱱᱟ᱾ ᱟᱨ ᱟᱹᱰᱤ ᱟᱭᱢᱟ ᱡᱤᱞᱤᱧ ᱡᱤᱞᱤᱧ ᱠᱚ ᱨᱚᱲᱟ ᱟᱨ ᱠᱚ ᱠᱚᱭ ᱡᱚᱝᱟ᱾ ᱮᱱᱛᱮ ᱩᱱᱠᱩ ᱫᱚᱠᱚ ᱦᱩᱫᱤᱥᱮᱫ ᱠᱟᱱ ᱛᱟᱦᱮᱱᱟ, ᱡᱤᱞᱤᱧ ᱠᱚᱭ ᱡᱚᱝ ᱤᱧ ᱠᱚᱭ ᱡᱚᱝ ᱞᱮᱠᱷᱟᱡ ᱤᱥᱥᱚᱨ ᱫᱚ ᱟᱸᱡᱚᱢ ᱛᱤᱧᱟᱹ᱾ ᱡᱤᱥᱩ ᱢᱟᱹᱥᱤ ᱫᱚ ᱟᱭᱢᱟ ᱫᱚᱢ ᱚᱱᱠᱟᱱ ᱦᱚᱲ ᱪᱮᱛᱟᱣᱱᱤ ᱮᱢᱟᱜ ᱠᱚᱣᱟ᱾ ᱟᱭᱢᱟ ᱫᱚᱢ ᱠᱚᱭ ᱡᱚᱝ ᱫᱚ ᱵᱮᱢᱚᱛᱞᱚᱵ, ᱚᱱᱟ ᱨᱮᱭᱟᱜ ᱡᱟᱦᱟᱱ ᱢᱟᱱᱮ ᱜᱮ ᱵᱟᱝ ᱛᱟᱦᱮᱱ ᱠᱟᱱᱟ, ᱚᱱᱠᱟᱱᱟᱜ ᱠᱚᱭ ᱡᱚᱝ ᱦᱚᱸ ᱟᱫᱚᱢ ᱡᱚᱠᱷᱚᱡ ᱦᱩᱭᱩᱜ ᱠᱟᱱᱟ᱾ ᱢᱤᱫ ᱞᱮᱠᱟᱱᱟᱜ ᱥᱚᱵᱚᱫ, ᱢᱤᱫ ᱞᱮᱠᱟᱱᱟᱜ ᱥᱚᱵᱫ ᱢᱤᱫ ᱛᱟᱞᱟ ᱠᱚ ᱨᱚᱲᱟ᱾ ᱟᱨ ᱚᱱᱠᱟᱱᱟᱜ ᱠᱚᱭ ᱡᱚᱝ ᱦᱚᱸ ᱤᱥᱥᱚᱨ ᱫᱚ ᱢᱮᱱᱫᱟᱭ, ᱩᱱᱠᱩ ᱞᱮᱠᱟ ᱫᱚ ᱟᱞᱚᱯᱮ ᱠᱚᱭ ᱡᱚᱝᱟ᱾ ᱟᱫᱚᱢ ᱦᱚᱲ ᱟᱹᱰᱤ ᱵᱟᱹᱲᱤᱡ ᱢᱮᱱ ᱡᱚᱝ ᱛᱮ ᱠᱚᱭ ᱡᱚᱝ ᱫᱟᱠᱚ᱾ ᱱᱚᱰᱮ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱢᱮᱱᱫᱟᱭ ᱡᱮ ᱮᱴᱟᱜ ᱦᱚᱲ ᱩᱫᱩᱜ ᱠᱚ ᱞᱟᱹᱜᱤᱫ ᱥᱮ ᱮᱴᱟᱜ ᱦᱚᱲ ᱟᱸᱡᱚᱢ ᱦᱚᱪᱚ ᱠᱚ ᱞᱟᱹᱜᱤᱫ ᱟᱯᱮ ᱫᱚ ᱟᱞᱚᱯᱮ ᱠᱚᱭ ᱡᱚᱝᱟ᱾ ᱠᱚᱭ ᱡᱚᱝ ᱢᱤᱫᱴᱮᱡ ᱵᱟᱹᱲᱤᱡ ᱢᱮᱱ ᱡᱚᱝ ᱛᱮᱦᱚᱸ ᱠᱚᱭ ᱡᱚᱝ ᱦᱩᱭ ᱫᱟᱲᱮᱭᱟᱜᱼᱟ᱾ ᱛᱤᱨᱮ ᱦᱚᱲ ᱩᱫᱩᱜ ᱠᱚ ᱞᱟᱹᱜᱤᱫ, ᱦᱚᱲ ᱵᱟᱰᱟᱭ ᱦᱚᱪᱚ ᱠᱚ ᱞᱟᱹᱜᱤᱫ, ᱮᱠᱮᱱ ᱤᱱᱟᱹ ᱢᱚᱛᱚ ᱞᱟᱹᱜᱤᱫ ᱵᱚᱱ ᱠᱚᱭ ᱡᱚᱝ ᱮᱫ ᱠᱟᱱ ᱠᱷᱟᱡ, ᱚᱱᱠᱟᱱᱟᱜ ᱠᱚᱭ ᱡᱚᱝ ᱫᱚ ᱢᱤᱫᱴᱮᱡ ᱵᱟᱹᱲᱤᱡ ᱢᱮᱱ ᱡᱚᱝ ᱛᱮ, ᱢᱤᱫᱴᱮᱡ ᱜᱟᱞᱟᱛ ᱩᱫᱽᱫᱮᱥᱥᱚ ᱛᱮ ᱠᱚᱭ ᱡᱚᱝ ᱦᱩᱭᱩᱜ ᱠᱟᱱᱟ᱾ ᱟᱨ ᱚᱱᱟ ᱞᱟᱹᱜᱤᱫ ᱛᱮ ᱡᱤᱥᱩ ᱫᱚ ᱱᱚᱰᱮ ᱢᱮᱱᱫᱟᱭ, ᱟᱯᱮ ᱫᱚ ᱥᱚᱱᱛᱚᱨᱚᱜ ᱯᱮ, ᱩᱱᱠᱩ ᱞᱮᱠᱟ ᱫᱚ ᱟᱞᱚᱯᱮ ᱠᱚᱭ ᱡᱚᱝᱟ᱾ ᱟᱞᱚᱵᱚᱱ ᱦᱤᱲᱤᱧ ᱢᱟ, ᱠᱚᱭ ᱡᱚᱝ ᱫᱚ ᱚᱱᱠᱟᱱᱟᱜ ᱡᱤᱱᱤᱥ ᱵᱟᱝ ᱠᱟᱱᱟ ᱚᱠᱟᱴᱟᱜ ᱫᱚ ᱡᱟᱦᱟᱸᱭ ᱢᱟᱱᱣᱟ ᱧᱮᱞ ᱡᱟᱹᱨᱩᱲ ᱠᱟᱱᱟ, ᱥᱮ ᱢᱟᱱᱣᱟ ᱦᱚᱛᱮ ᱛᱮ ᱚᱱᱟ ᱠᱚᱭ ᱡᱚᱝ ᱵᱟᱵᱚᱫ ᱛᱮ ᱟᱢᱮᱢ ᱥᱟᱨᱦᱟᱣ ᱮᱢ ᱧᱟᱢ, ᱚᱱᱟ ᱞᱟᱹᱜᱤᱫ ᱛᱮ ᱠᱚᱭ ᱡᱚᱝ ᱫᱚ ᱵᱟᱝ ᱠᱚᱭ ᱡᱚᱝ ᱡᱟᱹᱨᱩᱲ ᱠᱟᱱᱟ᱾ ᱠᱚᱭ ᱡᱚᱝ ᱫᱚ ᱢᱤᱫᱴᱮᱡ ᱤᱥᱥᱚᱨ ᱥᱟᱶᱛᱮ ᱵᱷᱮᱜᱟᱨ ᱛᱮ, ᱵᱮᱠᱛᱤᱜᱚᱛ ᱞᱮᱠᱟᱛᱮ ᱤᱥᱥᱚᱨ ᱥᱟᱶᱛᱮ ᱧᱟᱯᱟᱢᱚᱜ ᱟᱨ ᱩᱱᱤ ᱥᱟᱶᱛᱮ ᱜᱟᱞᱢᱟᱨᱟᱣ ᱨᱮᱭᱟᱜ ᱢᱤᱫᱴᱮᱡ ᱟᱹᱰᱤ ᱫᱟᱢᱟᱱᱟᱜ ᱥᱚᱢᱚᱭ ᱦᱩᱭᱩᱜ ᱠᱟᱱᱟ᱾ ᱡᱤᱥᱩ ᱫᱚ ᱱᱚᱣᱟ ᱱᱚᱰᱮ ᱫᱚ ᱵᱟᱭ ᱢᱮᱱᱫᱟ ᱡᱮ ᱥᱟᱨᱵᱚᱡᱚᱱᱤᱠ ᱠᱚᱭᱡᱚᱝ ᱫᱚ ᱵᱟᱝ ᱠᱚᱭᱡᱚᱝ ᱡᱟᱹᱨᱩᱲ ᱠᱟᱱᱟ, ᱚᱱᱟ ᱡᱤᱱᱤᱥ ᱫᱚ ᱵᱟᱭ ᱢᱮᱱᱫᱟ᱾ ᱢᱮᱱᱠᱷᱟᱱ ᱡᱤᱥᱩ ᱢᱟᱹᱥᱤ ᱱᱚᱰᱮ ᱨᱚᱲ ᱥᱟᱱᱟᱭᱮᱫᱮ ᱠᱟᱱᱟ ᱡᱮ ᱟᱢ ᱥᱚᱱᱛᱚᱨᱚᱜ ᱢᱮ ᱟᱨ ᱟᱢ ᱵᱟᱰᱟᱭ ᱢᱮ ᱱᱚᱣᱟ ᱡᱤᱱᱤᱥ᱾ ᱡᱩᱫᱤ ᱮᱢ ᱠᱚᱭᱡᱚᱝ ᱮᱫ ᱠᱟᱱ ᱠᱷᱟᱡ, ᱟᱢᱟᱜ ᱠᱚᱭᱡᱚᱝ ᱨᱮᱱ ᱥᱨᱳᱛᱟ ᱜᱟᱱ ᱫᱚ ᱚᱠᱚᱭ ᱠᱟᱱᱟ ᱠᱚ? ᱟᱢ ᱚᱠᱟᱴᱟᱜ ᱮᱢ ᱠᱚᱭᱡᱚᱝ ᱮᱫ ᱠᱟᱱ, ᱚᱱᱟ ᱠᱚᱭᱡᱚᱝ ᱫᱚ ᱚᱠᱚᱭᱮᱢ ᱟᱸᱡᱚᱢ ᱚᱪᱚᱭᱮᱫ ᱠᱚᱣᱟ? ᱚᱱᱟ ᱵᱟᱵᱚᱛ ᱛᱮ ᱡᱤᱥᱩ ᱫᱚ ᱱᱚᱰᱮ ᱞᱟᱹᱭ ᱥᱟᱰᱮᱭᱮᱫ ᱠᱟᱱ ᱛᱟᱦᱮᱱᱟ᱾ ᱡᱩᱫᱤ ᱡᱟᱦᱟᱸᱭ ᱦᱚᱲ ᱮᱴᱟᱜ ᱦᱚᱲ ᱩᱫᱩᱜ ᱠᱚ ᱞᱟᱹᱜᱤᱫ ᱡᱩᱫᱤ ᱠᱚᱭᱡᱚᱝ ᱮᱫ ᱠᱟᱱ ᱠᱷᱟᱡ, ᱛᱚᱵᱮ ᱱᱚᱣᱟ ᱫᱚ ᱠᱚᱭᱡᱚᱝ ᱨᱮᱭᱟᱜ ᱥᱟᱹᱦᱤ ᱚᱨᱛᱷ ᱫᱚ ᱵᱟᱹᱱᱩᱜᱼᱟ᱾ ᱠᱚᱭᱡᱚᱝ ᱨᱮᱭᱟᱜ ᱥᱟᱹᱦᱤ ᱢᱟᱱᱮ ᱛᱮᱫ ᱫᱚ ᱵᱟᱝ ᱠᱟᱱᱟ᱾ ᱟᱵᱚ ᱫᱚ ᱥᱚᱱᱛᱚᱨ ᱦᱩᱭᱩᱜ ᱛᱟᱵᱚᱱᱟ ᱡᱮ ᱠᱚᱭᱡᱚᱝ ᱞᱟᱹᱜᱤᱫ ᱛᱮ ᱮᱠᱮᱱ ᱵᱟᱹᱲᱤᱡ ᱢᱚᱱᱥᱟ, ᱵᱟᱹᱲᱤᱡ ᱩᱫᱽᱫᱮᱥ ᱛᱮ ᱠᱚᱭᱡᱚᱝ ᱞᱟᱹᱜᱤᱫ ᱛᱮ ᱥᱚᱱᱛᱚᱨᱚᱜ ᱦᱩᱭᱩᱜᱼᱟ᱾ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱜᱟᱞᱟᱛ ᱫᱷᱟᱨᱟ ᱛᱮ, ᱵᱟᱹᱲᱤᱡ ᱫᱷᱟᱨᱟ ᱛᱮᱦᱚᱸ ᱠᱚᱭᱡᱚᱝ ᱵᱟᱝ ᱴᱷᱤᱠᱟ᱾ ᱵᱟᱹᱲᱤᱡ ᱫᱷᱟᱨᱟ ᱛᱮ ᱠᱚᱭᱡᱚᱝ ᱪᱮᱫ ᱞᱮᱠᱟᱱᱟᱜ ᱠᱚᱭᱡᱚᱝ ᱠᱟᱱᱟ? ᱱᱩᱠᱩ ᱫᱚ ᱚᱠᱚᱭ ᱡᱤᱥᱩᱭ ᱢᱮᱛᱟ ᱠᱚ ᱠᱟᱱᱟ ᱡᱮ ᱱᱩᱠᱩ ᱞᱮᱠᱟ ᱫᱚ ᱟᱞᱚᱯᱮ ᱠᱚᱭᱡᱚᱝᱟ, ᱟᱞᱚᱯᱮ ᱯᱷᱟᱹᱥᱤᱭᱟᱹᱨᱟ ᱦᱚᱲ ᱠᱚ ᱞᱮᱠᱟ ᱫᱚᱯᱮ ᱠᱚᱭᱡᱚᱝᱟ᱾ ᱯᱷᱟᱹᱥᱤᱭᱟᱹᱨᱟ ᱦᱚᱲ ᱫᱚ ᱪᱮᱫ ᱞᱮᱠᱟ ᱠᱚ ᱠᱚᱭᱡᱚᱝ ᱠᱟᱱ ᱛᱟᱦᱮᱱᱟ? ᱡᱤᱥᱩ ᱫᱚ ᱩᱱᱠᱩ ᱯᱷᱟᱹᱥᱤᱭᱟᱹᱨᱟ ᱦᱚᱲ ᱢᱮᱛᱟ ᱠᱚ ᱠᱟᱱᱟ᱾ ᱮᱱᱛᱮ ᱱᱩᱠᱩ ᱫᱚ ᱡᱟᱣᱜᱮ ᱚᱠᱟ ᱴᱷᱮᱡ ᱟᱭᱢᱟ ᱦᱚᱲ ᱠᱚ ᱡᱟᱨᱣᱟᱜᱼᱟ, ᱚᱠᱟ ᱴᱷᱮᱡ ᱟᱭᱢᱟ ᱦᱚᱲ ᱠᱚ ᱧᱮᱞ ᱧᱟᱢ ᱫᱟᱲᱮᱭᱟᱠᱚ, ᱮᱠᱮᱱ ᱚᱱᱠᱟ ᱡᱟᱭᱜᱟ ᱨᱮᱜᱮ ᱠᱚᱭᱡᱚᱝ ᱥᱟᱱᱟᱭᱮᱫ ᱠᱚ ᱠᱟᱱ ᱛᱟᱦᱮᱸ ᱠᱟᱱᱟ᱾ ᱪᱚᱣᱠᱚ ᱢᱮ, ᱟᱨᱟᱫᱷᱱᱟᱞᱚᱭ ᱨᱮ, ᱥᱤᱱᱟᱜᱚᱜᱽ ᱠᱚᱨᱮ, ᱚᱠᱟ ᱴᱷᱮᱡ ᱟᱭᱢᱟ ᱰᱟᱦᱟᱨ ᱪᱟᱝᱲᱮᱜ ᱠᱟᱱᱟ, ᱚᱱᱠᱟᱱ ᱡᱟᱭᱜᱟ ᱨᱮ, ᱪᱚᱣᱨᱟᱦᱟ ᱠᱚᱨᱮ, ᱚᱠᱟ ᱴᱷᱮᱡ ᱟᱹᱰᱤ ᱵᱤᱡᱤ ᱦᱚᱨ ᱠᱟᱱᱟ, ᱟᱹᱰᱤ ᱡᱟᱹᱥᱛᱤ ᱦᱚᱲ ᱠᱚ ᱪᱟᱞᱟᱣ ᱦᱤᱡᱩᱜ ᱠᱟᱱᱟ, ᱚᱱᱠᱟᱱ ᱡᱟᱭᱜᱟ ᱨᱮ ᱠᱚᱭᱡᱚᱝ ᱨᱮᱭᱟᱜ ᱥᱟᱱᱟ ᱛᱟᱦᱮᱸ ᱠᱟᱱ ᱛᱟᱠᱚᱣᱟ᱾ ᱪᱮᱫᱟᱜ ᱠᱚᱭᱡᱚᱝ ᱫᱟ? ᱩᱱᱠᱩ ᱫᱚ ᱱᱚᱣᱟ ᱤᱭᱟᱹᱛᱮ ᱠᱚᱭᱡᱚᱝ ᱮᱫ ᱠᱟᱱ ᱛᱟᱦᱮᱱᱟ, ᱡᱮᱢᱚᱱ ᱦᱚᱲ ᱠᱚ ᱧᱮᱞ ᱧᱟᱢ᱾ ᱚᱱᱟ ᱤᱭᱟᱹᱛᱮ ᱯᱨᱚᱵᱷᱩ ᱫᱚ ᱱᱚᱰᱮ ᱢᱮᱱ ᱫᱟᱭ, ᱩᱱᱠᱩ ᱫᱚ ᱟᱠᱚᱣᱟᱜ ᱯᱨᱚᱛᱤᱯᱷᱚᱞ ᱫᱚᱠᱚ ᱧᱟᱢ ᱴᱷᱤᱠ ᱠᱟᱫᱟ᱾ ᱯᱨᱚᱛᱤᱯᱷᱚᱞ ᱫᱚ ᱪᱮᱫ ᱠᱟᱱᱟ? ᱦᱚᱲ ᱡᱮᱢᱚᱱ ᱠᱚ ᱧᱮᱞ, ᱟᱨ ᱦᱚᱲ ᱠᱚ ᱧᱮᱞ ᱠᱮᱫ ᱠᱷᱟᱡ, ᱛᱚᱵᱮ ᱫᱚ ᱯᱨᱚᱛᱤᱯᱷᱚᱞ ᱫᱚᱠᱚ ᱧᱟᱢ ᱠᱮᱫᱟ᱾ ᱚᱱᱟ ᱤᱭᱟᱹᱛᱮ ᱯᱨᱚᱵᱷᱩ ᱫᱚ ᱢᱮᱛᱟ ᱠᱚ ᱠᱟᱱᱟ ᱡᱮ ᱩᱱᱠᱩ ᱫᱚ ᱟᱠᱚᱣᱟᱜ ᱯᱨᱚᱛᱤᱯᱷᱚᱞ ᱫᱚᱠᱚ ᱧᱟᱢ ᱠᱟᱫᱟ᱾ ᱟᱨ ᱟᱹᱰᱤ ᱥᱚᱱᱛᱚᱨ ᱥᱮᱞᱮᱫ ᱛᱮ ᱢᱮᱱᱫᱟᱭ, ᱛᱤᱨᱮ ᱟᱢᱮᱢ ᱠᱚᱭᱡᱚᱝ ᱠᱷᱟᱡ, ᱪᱮᱫ ᱞᱮᱠᱟ ᱟᱢ ᱠᱚᱭᱡᱚᱝ ᱡᱟᱹᱨᱩᱲ ᱠᱟᱱ ᱛᱟᱢᱟ? ᱡᱟᱦᱟᱸᱭ ᱡᱩᱫᱤ ᱦᱚᱲ ᱩᱫᱩᱜ ᱠᱚ ᱞᱟᱹᱜᱤᱫ ᱠᱚ ᱠᱚᱭ ᱡᱚᱝ ᱮᱫ ᱠᱟᱱ ᱠᱷᱟᱡ, ᱥᱮ ᱟᱭᱟᱜ ᱢᱟᱱ ᱟᱨ ᱤᱡᱽᱡᱚᱛ ᱧᱟᱢ ᱞᱟᱹᱜᱤᱫ ᱠᱚᱭ ᱡᱚᱝ ᱮᱫ ᱠᱟᱱ ᱠᱷᱟᱡ, ᱚᱱᱟ ᱫᱚ ᱢᱮᱛᱟᱜ ᱢᱮ, ᱩᱱᱤ ᱫᱚ ᱠᱚᱭ ᱡᱚᱝ ᱵᱟᱵᱚᱫ ᱛᱮ ᱦᱤᱲᱤᱧ ᱠᱟᱫᱟᱭ᱾ ᱠᱚᱭ ᱡᱚᱝ ᱫᱚ ᱟᱯᱱᱟᱨᱟᱜ ᱦᱚᱲᱢᱚ ᱥᱚᱢᱢᱟᱱ ᱮᱢᱟᱭ ᱞᱟᱹᱜᱤᱫ, ᱟᱯᱱᱟᱨᱟᱜ ᱢᱚᱦᱤᱢᱟ ᱧᱟᱢ ᱞᱟᱹᱜᱤᱫ ᱠᱚᱭ ᱡᱚᱝ ᱫᱚ ᱵᱟᱝ ᱠᱟᱱᱟ, ᱢᱮᱱᱠᱷᱟᱱ ᱠᱚᱭ ᱡᱚᱝ ᱫᱚ ᱤᱥᱥᱚᱨ ᱵᱟᱵᱟ ᱢᱚᱦᱤᱢᱟ ᱮᱢᱟᱭ ᱞᱟᱹᱜᱤᱫ, ᱤᱥᱥᱚᱨ ᱵᱟᱵᱟ ᱥᱟᱨᱦᱟᱣᱮ ᱞᱟᱹᱜᱤᱫ, ᱤᱥᱥᱚᱨᱟᱜ ᱢᱟᱱ ᱟᱨ ᱴᱷᱚᱱᱚᱠ ᱡᱮᱢᱚᱱ ᱦᱩᱭᱩᱜ, ᱮᱠᱮᱱ ᱩᱱᱤ ᱞᱟᱹᱜᱤᱫ ᱛᱮ ᱠᱚᱭ ᱡᱚᱝ ᱞᱟᱹᱜᱤᱫ ᱱᱚᱣᱟ ᱠᱚᱭ ᱡᱚᱝ ᱫᱚ ᱦᱩᱭᱩᱜ ᱡᱟᱹᱨᱩᱲ ᱠᱟᱱᱟ᱾ ᱤᱥᱥᱚᱨ ᱫᱚ ᱟᱹᱰᱤ ᱵᱮᱥ ᱛᱮ ᱟᱵᱚᱣᱟᱜ ᱚᱠᱟᱴᱟᱜ ᱢᱚᱱᱮ ᱚᱱᱛᱚᱨ ᱨᱮᱭᱟᱜ ᱵᱮᱣᱦᱟᱨ ᱦᱮᱱᱟᱜᱼᱟ, ᱚᱱᱟ ᱫᱚ ᱟᱹᱰᱤ ᱵᱮᱥ ᱛᱮ ᱵᱟᱰᱟᱭᱟ᱾ ᱟᱨ ᱚᱱᱟ ᱤᱭᱟᱹᱛᱮ ᱢᱮᱱᱫᱟ, ᱟᱯᱮ ᱯᱮ ᱠᱚᱭᱟᱹᱧ, ᱚᱱᱟ ᱞᱟᱦᱟᱨᱮᱧ ᱡᱚᱵᱟᱵᱤᱧ ᱮᱢᱟ ᱯᱮᱭᱟ, ᱨᱚᱲ ᱨᱩᱣᱟᱹᱲ ᱠᱚᱣᱟ᱾ ᱟᱨ ᱤᱥᱥᱚᱨ ᱫᱚ ᱟᱹᱰᱤ ᱢᱚᱡᱽ ᱛᱮ, ᱟᱹᱰᱤ ᱡᱟᱹᱥᱛᱤ ᱥᱟᱱᱟ ᱦᱮᱱᱟᱜ ᱛᱟᱭᱟ ᱡᱮ ᱩᱱᱤ ᱨᱮᱱ ᱦᱚᱲ ᱡᱮᱢᱚᱱ ᱩᱱᱤ ᱴᱷᱮᱡ ᱠᱚ ᱪᱟᱞᱟᱜ ᱟᱨ ᱩᱱᱤ ᱴᱷᱮᱡ ᱠᱚ ᱠᱚᱭ ᱡᱚᱝ᱾ ᱤᱥᱥᱚᱨ ᱛᱮᱦᱮᱧᱟᱜ ᱠᱟᱛᱷᱟ ᱦᱚᱛᱮ ᱛᱮ ᱟᱵᱚ ᱵᱷᱳᱨ ᱟᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱚᱱᱠᱟᱱᱟᱜ ᱠᱚᱭ ᱡᱚᱝ ᱵᱚᱱ ᱪᱮᱫ, ᱚᱠᱟᱴᱟᱜ ᱛᱮ ᱤᱥᱥᱚᱨᱟᱜ ᱢᱟᱱ ᱟᱨ ᱴᱷᱚᱱᱚᱠ ᱦᱩᱭᱩᱜ ᱟᱨ ᱥᱟᱹᱨᱤ ᱢᱚᱱᱮ ᱛᱮ ᱡᱩᱫᱤ ᱤᱥᱥᱚᱨ ᱴᱷᱮᱱ ᱵᱚᱱ ᱥᱩᱨ ᱫᱟᱲᱮᱭᱟᱜᱼᱟ᱾ ᱤᱥᱥᱚᱨ ᱟᱵᱚ ᱵᱷᱳᱨ ᱟᱵᱚᱱ ᱢᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱟᱢ ᱞᱮ ᱥᱟᱨᱦᱟᱣᱮᱫ ᱢᱮᱭᱟ ᱛᱮᱦᱮᱧᱟᱜ ᱟᱢᱟᱜ ᱫᱟᱢᱟᱱᱟᱜ ᱟᱨ ᱵᱷᱳᱨ ᱟᱱᱟᱜ ᱠᱟᱛᱷᱟ ᱞᱟᱹᱜᱤᱫ ᱛᱮ᱾ ᱯᱨᱚᱵᱷᱩ, ᱟᱢ ᱜᱚᱲᱚ ᱟᱞᱮ ᱢᱮ, ᱪᱮᱫ ᱟᱞᱮ ᱢᱮ, ᱡᱮᱢᱚᱱ ᱟᱢᱟᱜ ᱠᱟᱛᱷᱟ ᱦᱚᱛᱮ ᱛᱮ ᱟᱞᱮ ᱡᱮᱢᱚᱱ ᱟᱹᱰᱤ ᱢᱚᱡᱽ ᱞᱮᱠᱟᱛᱮ ᱟᱢ ᱵᱟᱰᱟᱭ ᱦᱚᱪᱚ ᱢᱮ ᱞᱟᱹᱜᱤᱫ, ᱟᱞᱮᱭᱟᱜ ᱠᱚᱭᱡᱚᱝ ᱠᱚ, ᱟᱞᱮᱭᱟᱜ ᱱᱮᱦᱚᱨ ᱠᱚ ᱡᱮᱢᱚᱱ ᱟᱢᱮᱢ ᱟᱸᱡᱚᱢ, ᱚᱱᱟ ᱞᱟᱹᱜᱤᱫ ᱛᱮᱞᱮ ᱠᱚᱭᱡᱚᱝ ᱫᱟᱲᱮᱭᱟᱜᱼᱟ᱾ ᱦᱚᱲ ᱩᱫᱩᱜ ᱠᱚ ᱞᱟᱹᱜᱤᱫ ᱫᱚ ᱵᱟᱝ, ᱢᱮᱱᱠᱷᱟᱱ ᱯᱨᱚᱵᱷᱩ, ᱟᱞᱮᱭᱟᱜ ᱡᱚᱛᱚ ᱠᱚᱭᱡᱚᱝ ᱟᱢᱟᱜ ᱢᱟᱱ ᱟᱨ ᱴᱷᱚᱱᱚᱠ ᱞᱟᱹᱜᱤᱫ ᱡᱮᱢᱚᱱ ᱦᱩᱭᱩᱜ᱾ ᱯᱨᱚᱵᱷᱩ, ᱟᱞᱮᱭᱟᱜ ᱡᱚᱛᱚ ᱠᱟᱹᱭ ᱠᱚ ᱤᱠᱟᱹ ᱠᱟᱛᱟᱞᱮᱢ ᱟᱨ ᱜᱚᱲᱚ ᱟᱞᱮ ᱢᱮ, ᱡᱮᱢᱚᱱ ᱯᱨᱚᱵᱷᱩ, ᱥᱟᱹᱦᱤ ᱞᱮᱠᱟᱛᱮ, ᱥᱟᱹᱦᱤ ᱫᱷᱟᱨᱟᱛᱮ ᱡᱮᱢᱚᱱ ᱠᱚᱭᱡᱚᱝ ᱞᱮ ᱪᱮᱫ ᱟᱨ ᱟᱢᱟᱜ ᱥᱮᱨᱢᱟ ᱨᱮᱭᱟᱜ ᱨᱟᱡᱽ ᱨᱮ ᱟᱞᱮᱭᱟᱜ ᱠᱚᱭᱡᱚᱝ ᱡᱮᱢᱚᱱ ᱟᱸᱡᱚᱢᱚᱜ, ᱟᱢᱮᱢ ᱟᱸᱡᱚᱢ ᱠᱟᱛᱮ ᱚᱱᱟ ᱵᱟᱵᱚᱫ ᱛᱮ ᱡᱮᱢᱚᱱᱮᱢ ᱜᱟᱞᱢᱟᱨᱟᱣ᱾ ᱯᱨᱚᱵᱷᱩ, ᱟᱞᱮ ᱜᱚᱲᱚ ᱞᱮ ᱢᱮ ᱟᱨ ᱵᱷᱳᱨ ᱟᱞᱮ ᱢᱮ᱾ ᱱᱤᱭᱟᱹ ᱦᱩᱰᱤᱧ ᱠᱚᱭᱡᱚᱝ ᱤᱧ ᱠᱚᱭᱮᱫ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ, ᱡᱤᱥᱩ ᱢᱟᱨᱟᱝ᱾ ᱡᱤᱥᱩ ᱟᱯᱮ ᱡᱚᱛᱚ ᱵᱷᱳᱨ ᱟᱯᱮ ᱢᱟ᱾ ᱟᱢᱮᱱ᱾ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱪᱮ ᱧᱤᱫᱟᱹ ᱥᱟᱶᱛᱮ ᱢᱮᱱᱟᱢ, ᱵᱟᱹᱧ ᱵᱚᱛᱚᱨᱚᱜ᱾ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱪᱮ ᱧᱤᱫᱟᱹ ᱥᱟᱶᱛᱮ ᱢᱮᱱᱟᱢ, ᱵᱟᱹᱧ ᱵᱚᱛᱚᱨᱚᱜ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱᱮᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱᱮᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱛᱟᱦᱮᱸ ᱠᱟᱹᱱᱟᱹᱧ ᱤᱧ ᱫᱚ ᱦᱟᱭᱨᱮ ᱯᱟᱯ ᱜᱷᱟᱹᱴᱤ ᱨᱮ, ᱵᱤᱛᱟᱹᱣ ᱠᱤᱫᱟᱹᱧ ᱤᱧᱟᱹᱜ ᱡᱤᱵᱚᱱ ᱞᱩᱪᱟᱹ ᱞᱟᱢᱚᱴ ᱨᱮ᱾ ᱛᱚᱯᱟᱭᱮᱱᱟ ᱫᱩᱞᱟᱹᱲ ᱛᱚᱱᱚᱞ ᱠᱟᱹᱭᱠᱩ ᱤᱭᱟᱹᱛᱮ᱾ ᱟᱢ ᱫᱚᱢ ᱤᱠᱟᱹ ᱠᱤᱫᱤᱧ ᱡᱤᱥᱩ ᱫᱩᱞᱟᱹᱲ ᱛᱟᱢ ᱛᱮ᱾ ᱛᱟᱦᱮᱸ ᱠᱟᱹᱱᱟᱹᱧ ᱤᱧ ᱫᱚ ᱦᱟᱭᱨᱮ ᱯᱟᱯ ᱜᱷᱟᱹᱴᱤ ᱨᱮ, ᱵᱤᱛᱟᱹᱣ ᱠᱤᱫᱟᱹᱧ ᱤᱧᱟᱹᱜ ᱡᱤᱵᱚᱱ ᱞᱩᱪᱟᱹ ᱞᱟᱢᱚᱴ ᱨᱮ᱾ ᱛᱚᱯᱟᱭᱮᱱᱟ ᱫᱩᱞᱟᱹᱲ ᱛᱚᱱᱚᱞ ᱠᱟᱹᱭᱠᱩ ᱤᱭᱟᱹᱛᱮ᱾ ᱟᱢ ᱫᱚᱢ ᱤᱠᱟᱹ ᱠᱤᱫᱤᱧ ᱡᱤᱥᱩ ᱫᱩᱞᱟᱹᱲ ᱛᱟᱢ ᱛᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱᱮᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱠᱮᱫᱟ